ᱟᱨ ᱱᱩᱭ ᱫᱚ ᱢᱮᱰᱟᱢ ᱛᱟᱵᱚᱱ, ᱱᱩᱭ ᱥᱟᱞᱟᱜ ᱦᱚᱸ ᱟᱭᱢᱟ ᱫᱤᱱ ᱯᱚᱨᱮᱧ ᱧᱟᱯᱟᱢ ᱟᱠᱟᱱᱟ᱾ ᱡᱚᱦᱟᱨ᱾ ᱢᱟᱥᱩᱢ᱾ ᱟᱨ ᱱᱤᱭᱟᱹ ᱟᱹᱵᱤᱱ ᱟᱹᱲᱤᱥ ᱵᱤᱱ ᱵᱩᱡᱷᱟᱹᱣᱮᱫᱼᱟ᱾ ᱵᱟᱨᱭᱟ ᱠᱩᱲᱤ ᱛᱟᱞᱟᱨᱮ ᱫᱩᱲᱩᱵ ᱠᱟᱛᱮ ᱤᱧ ᱥᱩᱠ ᱵᱟᱹᱧ ᱵᱩᱡᱷᱟᱹᱣᱟ? ᱧᱮᱞ ᱢᱮ, ᱱᱩᱭᱟᱜ ᱰᱤᱢᱟᱱᱰ ᱛᱟᱦᱮᱸ ᱞᱮᱱᱟ, ᱟᱢ ᱫᱚ ᱛᱟᱞᱟᱨᱮ ᱫᱩᱲᱩᱵ ᱢᱮ᱾ ᱧᱮᱞ ᱫᱟᱲᱮᱭᱟᱠᱚ ᱠᱟᱱᱟ ᱛᱤᱱᱟᱹᱜ ᱰᱷᱮᱨ ᱢᱮᱱᱟᱜ ᱠᱚᱣᱟ᱾ ᱟᱨ ᱱᱤᱛᱚᱝ ᱱᱟᱦᱟᱜ ᱟᱞᱮ ᱞᱮ ᱚᱰᱚᱠ ᱟᱠᱟᱱᱟ ᱚᱰᱤᱭᱮᱱᱥ ᱠᱚ ᱥᱟᱶ ᱧᱮᱯᱮᱞᱚᱜ ᱵᱟᱠᱷᱨᱟ᱾ ᱛᱚ ᱯᱩᱨᱟᱹ ᱜᱨᱟᱣᱩᱱᱰ ᱨᱮ ᱱᱚᱝᱠᱟ ᱜᱮ ᱦᱚᱲ 360 ᱰᱤᱜᱽᱨᱤ ᱢᱮᱱᱟᱜ ᱠᱚᱣᱟ᱾ ᱧᱟᱯᱟᱢ ᱵᱟᱠᱷᱨᱟ ᱯᱩᱱᱟᱢ ᱟᱨ ᱢᱟᱨᱤᱭᱟᱢ ᱠᱤᱱ ᱦᱮᱡ ᱟᱠᱟᱱᱟ᱾ ᱟᱨ ᱱᱚᱛᱮ ᱨᱮ ᱢᱮᱱᱟᱭᱟ ᱢᱟᱥᱩᱢ᱾ ᱟᱫᱚ ᱱᱤᱛᱚᱜ ᱤᱧ ᱱᱤᱛᱚᱜ ᱢᱤᱱᱟᱹᱧᱟ ᱫᱩᱢᱠᱟ ᱡᱮᱞᱟ ᱨᱮ, ᱟᱨ ᱫᱩᱢᱠᱟ ᱦᱤᱡᱩᱜ ᱵᱟᱠᱷᱨᱟ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱᱟ, ᱟᱹᱰᱤ ᱫᱤᱱ ᱠᱷᱚᱱ ᱛᱤᱥ ᱦᱚᱸ ᱢᱚᱠᱟ ᱵᱟᱹᱧ ᱧᱟᱢᱮᱫ ᱛᱟᱦᱮᱸᱫ᱾ ᱛᱮᱦᱮᱧ ᱢᱚᱠᱟᱧ ᱧᱟᱢ ᱟᱠᱟᱫᱟ᱾ ᱱᱚᱰᱮ ᱢᱤᱫᱴᱟᱝ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱟᱨ ᱡᱟᱦᱟᱸ ᱴᱷᱮᱱ ᱫᱚ ᱤᱧ ᱜᱮᱥᱴ ᱠᱚ ᱦᱚᱦᱚ ᱟᱠᱟᱫᱤᱧᱟ, ᱚᱱᱟ ᱫᱚ ᱰᱷᱳᱞᱠᱟᱴᱟ ᱟᱹᱛᱩ ᱢᱮᱛᱟᱜᱟᱜᱼᱟ ᱠᱚ᱾ ᱢᱮᱱᱠᱷᱟᱱ ᱚᱱᱟ ᱫᱚ ᱳᱭᱮᱥᱴ ᱵᱮᱝᱜᱚᱞ ᱵᱷᱤᱛᱤᱨ ᱨᱮ ᱯᱟᱞᱮᱫ ᱯᱟᱲᱟᱜ ᱠᱟᱱᱟ᱾ ᱚᱸᱰᱮ ᱠᱷᱚᱱ 40-50 ᱠᱤᱞᱳᱢᱤᱴᱟᱨ ᱰᱤᱥᱴᱮᱱᱥ ᱢᱮᱱᱟᱜᱼᱟ ᱱᱤᱛᱚᱜ ᱱᱟᱦᱟᱜ ᱞᱮ ᱥᱮᱱᱚᱜ ᱞᱟᱹᱜᱤᱫ᱾ ᱢᱮᱱᱠᱷᱟᱱ ᱫᱩᱢᱠᱟ ᱨᱮ ᱱᱤᱛᱚᱝ ᱤᱧ ᱢᱤᱱᱟᱹᱧᱟ, ᱡᱟᱦᱟᱸ ᱴᱷᱮᱱ ᱫᱚ ᱥᱟᱱᱛᱟᱲ ᱦᱚᱲ ᱠᱚᱨᱮᱱ ᱭᱟ ᱟᱵᱚ ᱠᱚᱨᱮᱱ ᱦᱟᱯᱲᱟᱢ ᱱᱚᱰᱮ ᱜᱮᱠᱚ ᱦᱟᱨᱟ ᱞᱮᱱᱟ, ᱱᱚᱰᱮ ᱜᱮ ᱣᱟᱨ ᱠᱚ ᱞᱟᱹᱲᱦᱟᱹᱭ ᱠᱚ ᱞᱟᱹᱲᱦᱟᱹᱭ ᱞᱮᱜᱼᱟ᱾ ᱟᱹᱰᱤ ᱜᱟᱱ ᱡᱤᱱᱤᱥ ᱱᱚᱰᱮ ᱠᱷᱚᱱ ᱠᱚ ᱮᱦᱚᱵ ᱞᱮᱜᱼᱟ᱾ ᱟᱨ ᱱᱚᱰᱮ ᱫᱚ ᱟᱵᱚᱣᱟᱜ ᱥᱟᱱᱛᱟᱲ ᱯᱟᱨᱜᱟᱱᱟ ᱵᱚᱱ ᱢᱮᱛᱟᱜᱟᱜ ᱠᱟᱱᱟ, ᱡᱟᱦᱟᱸ ᱴᱷᱮᱱ ᱫᱚ ᱥᱟᱱᱛᱟᱲ ᱠᱚᱣᱟᱜ ᱢᱟᱱᱮ ᱢᱩᱞ ᱡᱟᱭᱜᱟ ᱠᱟᱱᱟ ᱛᱟᱵᱚᱱ᱾ ᱟᱨ ᱱᱚᱰᱮ ᱦᱤᱡᱩᱜ ᱵᱟᱠᱷᱨᱟ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱᱟ᱾ ᱚᱞᱢᱳᱥᱴ 3 ᱵᱚᱪᱷᱚᱨ ᱞᱟᱛᱟᱨᱤᱧ ᱦᱮᱡ ᱞᱮᱱᱟ, ᱫᱟᱬᱟ ᱵᱟᱲᱟ ᱞᱮᱫ ᱤᱧ᱾ ᱱᱚᱰᱮ ᱠᱤᱪᱷᱩ ᱜᱟᱱ ᱡᱚᱴᱟᱣ ᱛᱤᱧ ᱢᱮᱱᱟᱜ ᱠᱚᱣᱟ, ᱡᱟᱦᱟᱸ ᱞᱮᱠᱟ ᱠᱤ ᱞᱟᱹᱭ ᱠᱮᱫ ᱤᱧ ᱢᱟᱨᱤᱭᱟᱢ, ᱥᱮᱯᱷᱟᱞᱤ, ᱯᱩᱱᱟᱹᱢ, ᱟᱨ ᱢᱤᱫᱴᱟᱝ ᱤᱧᱤᱡ ᱡᱚᱴᱟᱣ ᱢᱮᱱᱟᱭᱟ ᱟᱱᱩ ᱢᱮᱱᱛᱮ᱾ ᱟᱹᱰᱤ ᱜᱟᱱ ᱦᱚᱲ ᱢᱮᱱᱟᱜ ᱠᱚᱣᱟ᱾ ᱟᱨ ᱱᱚᱣᱟ ᱫᱚ ᱱᱟᱦᱟᱜ ᱱᱤᱛᱚᱜ ᱱᱟᱦᱟᱜ ᱨᱟᱡᱩ ᱫᱟ ᱛᱟᱠᱚ, ᱡᱟᱦᱟᱸᱭ ᱱᱟᱦᱟᱜ ᱥᱤᱝᱜᱟᱨ ᱫᱩᱢᱠᱟ ᱨᱤᱱᱤᱡ ᱟᱨ ᱢᱤᱭᱩᱡᱤᱠ ᱟᱨᱮᱧᱡᱟᱨ ᱠᱟᱱᱟᱭ, ᱩᱱᱤ ᱦᱚᱦᱚ ᱟᱠᱟᱫᱤᱧᱟ, ᱩᱱᱠᱩ ᱚᱲᱟᱜ ᱥᱩᱨ ᱨᱮ ᱢᱤᱱᱟᱹᱧᱟ ᱱᱟᱦᱟᱜ, ᱩᱱᱠᱤᱱ ᱥᱟᱞᱟᱜ ᱚᱸᱰᱮ ᱧᱟᱯᱟᱢ ᱦᱚᱪᱚ ᱯᱮᱭᱟ᱾ ᱵᱟᱴ ᱫᱩᱢᱠᱟ ᱱᱤᱭᱟᱹ ᱫᱷᱟᱣ ᱤᱧ ᱦᱮᱡ ᱟᱠᱟᱱᱟ, ᱱᱤᱛᱚᱝ ᱫᱩᱢᱠᱟ ᱨᱮᱜᱮ ᱢᱤᱱᱟᱹᱧᱟ᱾ ᱵᱟᱴ ᱳᱰᱤᱥᱟ ᱠᱷᱚᱱ ᱫᱩᱢᱠᱟ ᱦᱤᱡᱩᱜ ᱨᱮᱭᱟᱜ ᱡᱟᱨᱱᱤ ᱟᱹᱰᱤ ᱤᱱᱴᱟᱨᱮᱥᱴᱤᱝ ᱛᱟᱦᱮᱸ ᱞᱮᱱᱟ, ᱪᱮᱫᱟᱜ ᱥᱮ ᱯᱨᱚᱛᱷᱚᱢ ᱢᱟ ᱠᱟᱨ ᱛᱮ ᱫᱷᱤᱨᱮᱱ ᱵᱷᱟᱭ, ᱪᱳᱭᱛᱚᱱ ᱵᱷᱟᱭ ᱛᱟᱠᱚ ᱠᱚ ᱟᱹᱜᱩ ᱦᱚᱴᱚ ᱠᱟᱫᱤᱧᱟ ᱜᱷᱟᱴᱥᱤᱞᱟ᱾ ᱜᱷᱟᱴᱥᱤᱞᱟ ᱠᱷᱚᱱ ᱪᱳᱭᱛᱚᱱ ᱟᱨ ᱢᱤᱫᱴᱟᱝ ᱫᱟᱫᱟᱭ ᱛᱟᱦᱮᱸ ᱞᱮᱱᱟ, ᱩᱱᱤ ᱥᱟᱞᱟᱜ ᱞᱤᱧ ᱦᱮᱡ ᱮᱱᱟ ᱯᱩᱨᱩᱞᱤᱭᱟᱹ᱾ ᱯᱩᱨᱩᱞᱤᱭᱟᱹ ᱠᱷᱚᱱ ᱪᱮᱫ ᱠᱚ ᱢᱮᱛᱟᱜᱟᱜᱼᱟ, ᱟᱥᱚᱱᱥᱳᱞ᱾ ᱛᱚ ᱯᱩᱨᱩᱞᱤᱭᱟᱹ ᱟᱥᱚᱱᱥᱳᱞ, ᱚᱱᱟ ᱨᱳᱰ ᱫᱚ ᱡᱷᱟᱲᱠᱷᱚᱸᱰ ᱯᱚᱨᱮ ᱠᱷᱚᱱ ᱫᱚ, ᱡᱟᱢᱥᱮᱫᱽᱯᱩᱨ ᱯᱚᱨᱮ ᱠᱷᱚᱱ ᱫᱚ ᱛᱤᱥ ᱦᱚᱸ ᱵᱟᱹᱧ ᱧᱮᱞ ᱞᱮᱜᱼᱟ᱾ ᱛᱚ ᱦᱚᱞᱟ ᱚᱱᱟ ᱨᱳᱰ ᱨᱮ ᱰᱨᱟᱭᱤᱵᱷ ᱠᱟᱛᱮᱧ ᱦᱮᱡ ᱮᱱᱟ, ᱯᱩᱨᱩᱞᱤᱭᱟᱹ ᱵᱟᱡᱟᱨ ᱠᱚᱧ ᱧᱮᱞ ᱟᱹᱜᱩ ᱠᱮᱜᱼᱟ, ᱟᱥᱚᱱᱥᱳᱞ ᱵᱟᱡᱟᱨ ᱠᱚᱧ ᱧᱮᱞ ᱠᱮᱜᱼᱟ᱾ ᱟᱥᱚᱱᱥᱳᱞ ᱠᱷᱚᱱ ᱤᱧ, ᱪᱮᱫ ᱠᱚ ᱞᱟᱹᱭᱟ, ᱵᱟᱥ ᱥᱟᱵ ᱠᱟᱛᱮ ᱱᱚᱛᱮᱧ ᱦᱮᱡ ᱮᱱᱟ, ᱟᱠᱚ ᱫᱚ ᱚᱸᱰᱮ ᱠᱷᱚᱱ ᱦᱟᱱᱛᱮ ᱠᱚ ᱨᱩᱣᱟᱹᱲ ᱮᱱᱟ᱾ ᱦᱮᱡ ᱠᱟᱛᱮ ᱫᱩᱢᱠᱟ ᱨᱮ 10-11 ᱵᱟᱡᱮ ᱞᱮᱠᱟᱧ ᱥᱮᱴᱮᱨ ᱟᱠᱟᱱᱟ ᱥᱮᱛᱟᱜ᱾ ᱛᱟᱨᱯᱚᱨᱮ ᱦᱮᱡ ᱠᱟᱛᱮ ᱨᱮᱥᱴ ᱵᱟᱲᱟᱭᱮᱫ ᱛᱟᱦᱮᱱᱤᱧ᱾ ᱛᱟᱨᱯᱚᱨᱮ ᱱᱤᱛᱚᱝ ᱫᱟᱠᱟ ᱠᱚ ᱡᱚᱢ ᱵᱟᱲᱟ ᱠᱟᱛᱮ ᱱᱤᱛᱚᱝ ᱱᱟᱦᱟᱜ ᱞᱮ ᱥᱟᱯᱲᱟᱣ ᱠᱟᱱᱟ᱾ ᱤᱧ ᱫᱚ ᱥᱟᱯᱲᱟᱣ ᱠᱟᱹᱱᱟᱹᱧ, ᱤᱧ ᱫᱚ ᱥᱤᱢᱯᱮᱞ ᱜᱤᱧ ᱥᱮᱱᱚᱜᱼᱟ ᱱᱤᱝᱠᱟᱹ ᱜᱮ᱾ ᱛᱚ ᱟᱞᱮ ᱱᱟᱦᱟᱜ ᱞᱮ ᱥᱮᱱᱚᱜ ᱞᱟᱹᱜᱤᱫ ᱡᱟᱦᱟᱸ ᱴᱷᱮᱱ ᱫᱚ ᱰᱷᱳᱞᱠᱟᱴᱟ ᱟᱹᱛᱩ ᱴᱷᱮᱱ, ᱡᱟᱦᱟᱸ ᱴᱷᱮᱱ ᱫᱚ ᱯᱷᱩᱴᱵᱚᱞ ᱢᱮᱪ ᱦᱩᱭᱩᱜ ᱠᱟᱱᱟ, ᱚᱸᱰᱮ ᱜᱮ ᱱᱟᱦᱟᱜ ᱜᱮᱥᱴ ᱢᱮᱱᱟᱜ ᱞᱮᱭᱟ, ᱤᱧ, ᱢᱤᱨᱤᱱᱰᱟ ᱟᱨ ᱢᱟᱥᱩᱢ᱾ ᱛᱚ ᱩᱱᱠᱩ ᱥᱟᱞᱟᱜ ᱱᱟᱦᱟᱜ ᱤᱧ ᱧᱟᱯᱟᱢ ᱦᱚᱪᱚ ᱯᱮᱭᱟ ᱱᱟᱦᱟᱜ ᱱᱤᱛᱚᱜ ᱩᱱᱠᱤᱱ ᱥᱟᱞᱟᱜ ᱦᱚᱸ᱾ ᱟᱨ ᱚᱠᱚᱭ ᱠᱚ ᱥᱟᱞᱟᱜ ᱱᱟᱦᱟᱜ ᱵᱚᱱ ᱧᱟᱯᱟᱢ ᱠᱟᱱᱟ, ᱚᱸᱰᱮ ᱠᱷᱚᱱ ᱨᱩᱣᱟᱹᱲ ᱠᱟᱛᱮ ᱥᱯᱮᱥᱟᱞᱤ ᱤᱧ ᱨᱮᱱ ᱡᱟᱦᱟᱸ ᱱᱚᱰᱮ ᱫᱩᱢᱠᱟ ᱨᱮᱱ ᱡᱚᱴᱟᱣ ᱢᱮᱱᱟᱜ ᱠᱚᱣᱟ, ᱩᱱᱠᱩ ᱥᱟᱞᱟᱜ ᱛᱮᱦᱮᱧ ᱠᱤᱪᱷᱩ ᱦᱚᱲ ᱥᱟᱞᱟᱜ ᱵᱚᱱ ᱧᱟᱯᱟᱢᱟ ᱱᱟᱦᱟᱜ, ᱜᱟᱯᱟ ᱠᱤᱪᱷᱩ ᱜᱟᱱ ᱦᱚᱲ ᱥᱟᱞᱟᱜ ᱵᱚᱱ ᱧᱟᱯᱟᱢᱟ᱾ ᱟᱨ ᱢᱤᱫ ᱦᱚᱲᱟᱜ ᱧᱩᱛᱩᱢ ᱤᱧ ᱦᱤᱲᱤᱧ ᱟᱠᱟᱫᱼᱟ, ᱮᱞᱟᱭᱤᱥ ᱫᱟ, ᱮᱞᱟᱭᱤᱥ, ᱩᱱᱤᱭᱟᱜ ᱧᱩᱛᱩᱢ ᱜᱮ ᱵᱟᱹᱧ ᱦᱟᱛᱟᱣ ᱫᱟᱲᱮᱭᱟᱜᱼᱟ, ᱮᱞᱟᱭᱤᱥ, ᱮᱞᱟᱭᱤᱥ ᱫᱟ᱾ ᱥᱚᱢᱡᱷᱚᱜ ᱯᱮ, ᱟᱵᱚ ᱦᱤᱨᱳ ᱠᱟᱱᱟᱭ ᱢᱤᱫᱴᱟᱝ ᱫᱩᱢᱠᱟ ᱨᱤᱱᱤᱡ᱾ ᱛᱚ ᱩᱱᱤ ᱡᱚᱠᱷᱚᱱ ᱵᱟᱨᱤᱯᱟᱫᱟᱭ ᱥᱮᱱ ᱞᱮᱱᱟ, ᱩᱱᱤ ᱥᱟᱞᱟᱜ ᱟᱹᱰᱤ ᱵᱷᱟᱹᱜᱤ ᱢᱚᱡᱽ ᱨᱤᱞᱮᱥᱚᱱ ᱛᱤᱧ ᱢᱮᱱᱟᱜᱼᱟ᱾ ᱛᱚ ᱡᱟᱦᱟᱸ ᱵᱷᱤ ᱡᱟᱦᱟᱸ ᱦᱩᱭᱮᱱ, ᱟᱹᱰᱤ ᱫᱤᱱ ᱯᱚᱨᱮᱧ ᱦᱮᱡ ᱟᱠᱟᱱᱟ᱾ ᱛᱚ ᱢᱚᱱᱮ ᱠᱤᱫᱟᱹᱧ ᱛᱮᱦᱮᱧ ᱜᱮ ᱦᱩᱱᱟᱹᱝ ᱦᱮᱡ ᱠᱟᱛᱮ ᱨᱩᱣᱟᱹᱲ ᱠᱟᱛᱷᱟ᱾ ᱟᱫᱚ ᱢᱚᱱᱮ ᱠᱮᱫᱟᱹᱧ ᱛᱤᱥ ᱟᱨ ᱢᱤᱫ ᱫᱤᱱᱤᱧ ᱦᱤᱡᱩᱜᱼᱟ, ᱵᱟᱹᱧ ᱦᱤᱡᱩᱜᱼᱟ ᱱᱤᱛᱚᱝ, ᱪᱮᱫᱟᱜ ᱥᱮ ᱦᱚᱭ ᱡᱤᱣᱤ ᱦᱟᱥᱟ ᱦᱚᱲᱢᱚ ᱪᱮᱫ ᱦᱚᱸ ᱵᱟᱭ ᱞᱟᱹᱭᱚᱜᱼᱟ᱾ ᱩᱱᱟᱹᱜ ᱫᱤᱥᱚᱢ ᱵᱚᱱ ᱫᱟᱬᱟᱱ ᱠᱟᱱᱟ, ᱛᱮᱦᱮᱧ ᱚᱠᱚᱭᱮᱢ ᱧᱮᱞᱮ ᱠᱷᱟᱱ ᱜᱟᱯᱟ ᱵᱟᱹᱱᱩᱜ ᱮᱭᱟ, ᱛᱮᱦᱮᱧᱟᱜ ᱰᱮᱴ ᱨᱮᱢᱟ ᱪᱮᱫ ᱦᱚᱸ ᱵᱟᱭ ᱞᱟᱹᱭᱚᱜ ᱠᱟᱱᱟ᱾ ᱛᱚ ᱚᱱᱟ ᱠᱷᱟᱹᱛᱤᱨ ᱤᱧ ᱩᱭᱦᱟᱹᱨ ᱠᱮᱫᱼᱟ, ᱵᱟᱝᱟ, ᱛᱮᱦᱮᱧ ᱯᱨᱳᱜᱨᱟᱢ ᱪᱟᱵᱟ ᱠᱟᱛᱮᱧ ᱛᱟᱦᱮᱱᱟ, ᱡᱚᱛᱚ ᱦᱚᱲ ᱥᱟᱞᱟᱜ ᱤᱧ ᱧᱟᱯᱟᱢᱟ, ᱜᱟᱯᱟ ᱦᱚᱸ ᱠᱟᱹᱴᱤᱡ ᱠᱤᱪᱷᱩ ᱦᱚᱲ ᱥᱟᱞᱟᱜ ᱤᱧ ᱧᱟᱯᱟᱢᱟ, ᱟᱨ ᱢᱚᱡᱽ ᱛᱤᱧ ᱨᱩᱣᱟᱹᱲᱟ, ᱟᱠᱚ ᱦᱚᱸ ᱵᱮᱥ ᱠᱚ ᱵᱩᱡᱷᱟᱹᱣᱟ᱾ ᱛᱚ ᱚᱱᱟ ᱩᱭᱦᱟᱹᱨ ᱠᱟᱛᱮ ᱛᱮᱦᱮᱧ ᱫᱚ ᱱᱟᱦᱟᱜ ᱯᱟᱞᱮᱫ ᱱᱟᱦᱟᱜ ᱤᱧ ᱛᱟᱦᱮᱱ ᱠᱟᱱᱟ᱾ ᱱᱤᱛᱚᱝ ᱫᱷᱟᱹᱵᱤᱡ ᱯᱞᱟᱱ ᱢᱟ ᱱᱟᱦᱟᱜ ᱚᱱᱟ ᱜᱮ ᱱᱟᱦᱟᱜ ᱢᱮᱱᱟᱜᱼᱟ, ᱛᱟᱦᱮᱱ ᱠᱟᱹᱱᱟᱹᱧ ᱱᱟᱦᱟᱜ᱾ ᱛᱚ ᱩᱱᱟᱹᱜ ᱠᱟᱹᱦᱱᱤ ᱞᱟᱹᱭ ᱨᱮᱭᱟᱜ ᱠᱟᱛᱷᱟ ᱫᱚ ᱱᱚᱣᱟ ᱠᱟᱱᱟ ᱠᱤ ᱟᱯᱮ ᱥᱚᱢᱡᱷᱟᱹᱣ ᱦᱚᱪᱚ ᱯᱮ ᱢᱟᱹᱧ, ᱪᱮᱫᱟᱜ ᱥᱮ ᱟᱹᱰᱤ ᱞᱟᱢᱵᱟ ᱡᱟᱨᱱᱤ ᱠᱟᱛᱮᱧ ᱦᱮᱡ ᱟᱠᱟᱱᱟ ᱟᱨ ᱢᱟᱲᱟᱝ ᱥᱮᱫ ᱦᱚᱸ ᱟᱹᱰᱤ ᱵᱷᱤᱰᱤᱭᱳ ᱱᱟᱦᱟᱜ ᱡᱤᱞᱤᱧ ᱧᱚᱜ ᱜᱮ ᱱᱟᱦᱟᱜ ᱦᱩᱭᱩᱜᱼᱟ᱾ ᱛᱚ ᱧᱮᱞ ᱯᱮ, ᱵᱟᱴ ᱤᱱᱴᱟᱨᱮᱥᱴᱤᱝ ᱦᱩᱭᱩᱜᱼᱟ ᱱᱟᱦᱟᱜ᱾ ᱛᱚ ᱫᱮᱞᱟ ᱵᱚᱱ ᱫᱩᱢᱠᱟ ᱵᱚᱱ ᱮᱠᱥᱯᱞᱳᱨᱟ, ᱚᱱᱟ ᱥᱟᱶᱛᱮ ᱫᱩᱢᱠᱟ ᱨᱮᱱ ᱡᱚᱴᱟᱣ ᱠᱚᱵᱚᱱ ᱧᱮᱞ ᱠᱚᱣᱟ᱾ ᱟᱨ ᱯᱨᱳᱜᱨᱟᱢ ᱯᱷᱟᱥᱴ ᱴᱟᱭᱤᱢ ᱚᱠᱟ ᱯᱷᱩᱴᱵᱚᱞ ᱴᱩᱨᱱᱟᱢᱮᱱᱴ ᱨᱮ ᱜᱮᱥᱴ ᱠᱟᱛᱮ ᱫᱩᱢᱠᱟ, ᱳᱭᱮᱥᱴ ᱵᱮᱝᱜᱚᱞ ᱵᱷᱤᱛᱤᱨ ᱛᱮ ᱱᱟᱦᱟᱜ ᱤᱧ ᱥᱮᱱᱚᱜ ᱠᱟᱱᱟ᱾ ᱛᱚ ᱫᱮᱞᱟ ᱵᱚᱱ᱾ ᱨᱟᱡᱩ ᱫᱟ ᱛᱟᱦᱞᱮ ᱨᱮᱰᱤ ᱟᱠᱟᱱᱟᱭ᱾ ᱨᱟᱡᱩ ᱫᱟ ᱥᱟᱞᱟᱜ ᱫᱚ ᱯᱩᱭᱞᱩ ᱫᱷᱟᱣ ᱤᱧ ᱧᱟᱯᱟᱢ ᱠᱟᱱᱟ, ᱢᱮᱱᱠᱷᱟᱱ ᱯᱷᱳᱱ ᱛᱮᱫᱚ ᱨᱚᱯᱚᱲ ᱵᱟᱲᱟ ᱦᱩᱭ ᱟᱠᱟᱱᱟ᱾ ᱛᱚ ᱪᱮᱫ ᱞᱮᱠᱟ ᱯᱩᱭᱞᱩ ᱫᱷᱟᱣ ᱧᱟᱯᱟᱢ ᱠᱟᱛᱮ? ᱢᱚᱡᱽ, ᱟᱹᱰᱤ ᱢᱚᱡᱽ᱾ ᱦᱮᱸ᱾ ᱧᱟᱯᱟᱢ ᱠᱟᱛᱮ ᱱᱚᱜᱼᱚᱭ ᱛᱮᱦᱮᱧ ᱫᱩᱢᱠᱟ ᱫᱤᱥᱚᱢ ᱨᱮ ᱟᱞᱮ ᱢᱮᱱᱟᱜ ᱞᱮᱭᱟ ᱟᱨ ᱟᱹᱰᱤ ᱢᱚᱡᱽ, ᱟᱹᱰᱤ ᱨᱟᱹᱥᱠᱟᱹ ᱛᱮᱦᱮᱧ ᱞᱮ ᱵᱩᱡᱷᱟᱹᱣ ᱠᱮᱫᱟ ᱧᱟᱯᱟᱢ ᱠᱟᱛᱮ᱾ ᱟᱨ ᱱᱤᱛᱚᱜ ᱞᱮ ᱢᱚᱦᱰᱟᱣ ᱠᱟᱱᱟ ᱟᱞᱮ ᱰᱷᱚᱞᱠᱟᱴᱟ ᱟᱹᱛᱩ᱾ ᱦᱮᱸ, ᱛᱚ ᱡᱟᱦᱳ, ᱤᱧ ᱦᱚᱸ ᱦᱮᱡ ᱮᱱᱟᱹᱧ᱾ ᱯᱨᱳᱜᱨᱟᱢ ᱢᱟ ᱯᱨᱳᱜᱨᱟᱢ ᱢᱮᱱᱟᱜ ᱜᱮᱭᱟ, ᱚᱱᱟ ᱥᱟᱶᱛᱮ ᱟᱯᱮ ᱠᱚ ᱥᱟᱞᱟᱜ ᱧᱟᱯᱟᱢ ᱨᱮᱭᱟᱜ ᱢᱤᱫᱴᱟᱝ ᱢᱚᱣᱠᱟᱧ ᱧᱟᱢ ᱠᱮᱫᱟ᱾ ᱟᱨᱦᱚᱸ ᱟᱹᱰᱤᱜᱟᱱ ᱦᱚᱲ ᱥᱟᱞᱟᱜ ᱞᱮ ᱧᱟᱯᱟᱢᱟ ᱱᱟᱦᱟᱜ ᱫᱩᱢᱠᱟ ᱨᱮ᱾ ᱛᱚ ᱚᱱᱟ ᱢᱤᱫᱴᱟᱝ ᱠᱟᱹᱢᱤ ᱦᱚᱸ ᱪᱟᱵᱟᱭᱮᱱᱟ ᱛᱤᱧ᱾ ᱡᱟᱦᱳ, ᱪᱚᱞᱚ ᱯᱨᱳᱜᱨᱟᱢ ᱵᱚᱱ ᱥᱮᱱ ᱞᱮᱱ ᱜᱮ᱾ ᱨᱟᱡᱩ ᱫᱟ ᱦᱚᱸ ᱱᱟᱦᱟᱜ ᱤᱧ ᱥᱟᱞᱟᱜ ᱥᱮᱱᱚᱜ ᱠᱟᱱᱟ ᱱᱟᱦᱟᱜ, ᱟᱡ ᱜᱮ ᱱᱟᱦᱟᱜ ᱜᱟᱭᱤᱰ ᱮᱫ ᱞᱮᱭᱟ ᱟᱞᱮ ᱡᱚᱛᱚ ᱦᱚᱲ᱾ ᱛᱚ ᱫᱮᱞᱟ ᱢᱟ᱾ ᱟᱨ ᱱᱩᱠᱤᱱ ᱫᱚ ᱢᱚᱦᱮᱱᱫᱚᱨ ᱫᱟᱫᱟ ᱛᱟᱹᱠᱤᱱ ᱠᱟᱱᱟ ᱠᱤᱱ, ᱱᱩᱠᱤᱱ ᱥᱟᱞᱟᱜ ᱦᱚᱸ ᱟᱹᱰᱤ ᱫᱤᱱ ᱯᱚᱨᱮ ᱧᱟᱯᱟᱢ ᱦᱩᱭ ᱟᱠᱟᱱᱟ᱾ ᱟᱨ ᱱᱩᱭ ᱫᱚ ᱢᱮᱰᱟᱢ ᱛᱟᱵᱚᱱ, ᱱᱩᱭ ᱥᱟᱞᱟᱜ ᱦᱚᱸ ᱟᱭᱢᱟ ᱫᱤᱱ ᱯᱚᱨᱮᱧ ᱧᱟᱯᱟᱢ ᱟᱠᱟᱱᱟ, ᱢᱟᱥᱩᱢ᱾ ᱟᱨ ᱱᱤᱭᱟᱹ ᱦᱟᱹᱞᱤ ᱢᱟᱱᱮ ᱱᱤᱭᱟᱹ ᱦᱟᱹᱞᱤ ᱪᱮᱫ ᱪᱤᱠᱟᱹᱭᱮᱱᱟ ᱥᱮ, ᱥᱟᱱᱛᱟᱲ ᱨᱮ ᱟᱹᱰᱤᱜᱟᱱ ᱠᱚᱢ ᱥᱮᱨᱮᱧ ᱵᱮᱱᱟᱜ ᱠᱟᱱᱟ, ᱛᱚ ᱱᱩᱠᱩ ᱥᱩᱴ ᱵᱟᱠᱷᱨᱟ ᱦᱚᱸ ᱟᱹᱰᱤ ᱠᱚᱢ ᱜᱮᱠᱚ ᱥᱮᱱᱚᱜ ᱠᱟᱱᱟ ᱵᱟᱨᱤᱯᱟᱫᱟ᱾ ᱵᱟᱠᱷᱟᱱ ᱢᱟᱲᱟᱝ ᱫᱚ ᱫᱤᱱ ᱫᱤᱱ ᱫᱷᱟᱨᱟ ᱜᱮᱞᱮ, ᱤᱧ ᱦᱤᱡᱩᱜ ᱡᱚᱠᱷᱚᱱ ᱦᱚᱸᱠᱚ ᱦᱤᱡᱩᱜ ᱠᱟᱱ ᱛᱟᱦᱮᱸᱫ, ᱵᱟᱴ ᱱᱩᱭ ᱡᱟᱦᱳ ᱥᱟᱠᱥᱮᱥᱯᱷᱩᱞᱤ ᱱᱤᱛᱚᱝ ᱵᱷᱳᱡᱽᱯᱩᱨᱤ ᱥᱮᱨᱮᱧ ᱠᱚ ᱛᱟᱭ ᱟᱹᱰᱤᱜᱟᱱ ᱥᱟᱠᱥᱮᱥᱯᱷᱩᱞᱤ ᱦᱤᱡᱩᱜ ᱠᱟᱱᱟ ᱠᱚᱱᱴᱤᱱᱤᱭᱩᱥᱞᱤ᱾ ᱵᱷᱳᱡᱽᱯᱩᱨᱤ, ᱠᱚᱝᱜᱨᱟᱡᱽ, ᱠᱷᱚᱨᱛᱷᱟ, ᱱᱟᱜᱽᱯᱩᱨᱤ, ᱥᱟᱱᱛᱷᱟᱞᱤ, ᱦᱮᱸ, ᱡᱚᱛᱚ ᱨᱮᱜᱮ ᱦᱤᱡᱩᱜ ᱠᱟᱱᱟ᱾ ᱦᱮᱸ᱾ ᱟᱨ ᱯᱟᱧᱡᱟᱵᱤ ᱨᱮᱦᱚᱸ ᱦᱮᱡ ᱠᱟᱱ ᱛᱟᱭᱟ᱾ ᱦᱮᱡ ᱟᱠᱟᱱᱟ ᱛᱟᱭ᱾ ᱦᱮᱸ᱾ ᱤᱧ ᱢᱟ ᱩᱱᱟᱹᱜ ᱢᱟ ᱵᱟᱹᱧ ᱧᱮᱞ ᱟᱠᱟᱫ, ᱵᱟᱴ ᱤᱱᱥᱴᱟᱜᱨᱟᱢ ᱨᱮ ᱡᱟᱦᱟᱸ ᱥᱮᱨᱮᱧ ᱠᱚ ᱵᱮᱥ ᱫᱷᱟᱨᱟ ᱵᱩᱡᱷᱟᱹᱣᱟᱹᱧ, ᱚᱱᱟ ᱥᱮᱨᱮᱧ ᱠᱚ ᱥᱮᱱ ᱠᱟᱛᱮ ᱧᱮᱞ ᱛᱟᱦᱮᱱᱤᱧ᱾ एक ठो बड़ा बड़ा फेमस गाना था क्या, उसका नाम था, एक ठो सेट लगा के शूट किया गया था। ᱚᱠᱟᱨᱮ? ᱪᱮᱫ? ᱦᱮᱸ, ᱩᱱᱤ ᱨᱟᱡᱽ ᱵᱷᱟᱭᱭᱟ ᱥᱟᱞᱟᱜ ᱜᱮ᱾ ᱟᱪᱪᱷᱟ, ᱤᱭᱟᱹ ᱜᱟᱸᱡᱟ ᱣᱟᱞᱟ? ᱦᱮᱸ, ᱚᱱᱟ ᱢᱤᱫᱴᱟᱝ ᱚᱨ ᱮᱠ ᱴᱷᱚ ᱛᱷᱟ᱾ ᱵᱞᱩ ᱵᱞᱩ᱾ ᱵᱞᱩ ᱵᱞᱩ᱾ ᱦᱮᱸ, ᱦᱮᱸ᱾ ᱟᱸᱠᱷ ᱛᱮᱨᱮ ᱵᱞᱩ ᱵᱞᱩ, ᱵᱞᱩ ᱵᱞᱩ, ᱦᱮᱸ, ᱳ ᱣᱟᱞᱟ, ᱚᱱᱟ ᱥᱮᱨᱮᱧ ᱟᱹᱰᱤ, ᱚᱱᱟ ᱥᱮᱨᱮᱧ ᱧᱮᱞ ᱞᱮᱜᱼᱟ ᱟᱹᱰᱤ ᱜᱟᱱ᱾ ᱟᱨ ᱱᱚᱛᱮ ᱨᱮ ᱢᱮᱱᱟᱭᱟ ᱢᱤᱨᱤᱱᱰᱟ ᱢᱮᱰᱟᱢ᱾ ᱟᱨ ᱱᱩᱭ ᱥᱟᱞᱟᱜ ᱦᱚᱸ ᱞᱟᱥᱴ ᱯᱟᱞᱮ ᱥᱩᱴ ᱨᱮᱞᱤᱧ ᱧᱟᱯᱟᱢ ᱞᱮᱱᱟ, ᱤᱭᱟᱹ ᱨᱮ, ᱩᱲᱤᱭᱟᱹ ᱥᱮᱨᱮᱧ ᱛᱮᱞᱤᱧ ᱥᱩᱴ ᱛᱟᱦᱮᱸ ᱞᱮᱱᱟ ᱠᱳᱞᱠᱟᱛᱟ ᱨᱮ᱾ ᱛᱟᱨᱯᱚᱨᱮ ᱠᱷᱚᱱ ᱧᱟᱯᱟᱢ ᱜᱮ ᱢᱟᱱᱮ 7-8 ᱢᱟᱹᱦᱱᱟᱹ ᱦᱩᱭᱮᱱᱟ᱾ ᱛᱚ ᱤᱧ ᱦᱚᱸ ᱤᱱᱰᱤᱭᱟ ᱵᱟᱦᱨᱮ ᱨᱤᱧ ᱛᱟᱦᱮᱱ ᱠᱟᱱᱟ, ᱱᱩᱠᱩ ᱦᱚᱸ ᱡᱷᱟᱲᱠᱷᱚᱸᱰ ᱥᱮᱫ ᱨᱮ ᱦᱟᱱᱛᱮ ᱱᱟᱛᱮ ᱨᱮᱠᱚ ᱛᱟᱦᱮᱱ ᱠᱟᱱᱟ᱾ ᱛᱚ ᱤᱧ ᱥᱟᱶ ᱧᱟᱯᱟᱢ ᱠᱟᱛᱮ ᱱᱩᱠᱤᱱ ᱟᱹᱰᱤ ᱟᱹᱲᱤᱥ ᱠᱤᱱ ᱵᱩᱡᱷᱟᱹᱣᱮᱫᱼᱟ᱾ ᱛᱚ कैसा लग रहा है आपको? ᱤᱧ ᱢᱟ ᱵᱮᱥ ᱜᱤᱧ ᱵᱩᱡᱷᱟᱹᱣᱮᱫᱼᱟ, ᱟᱫᱚ ᱤᱧ ᱩᱭᱦᱟᱹᱨᱮᱫᱼᱟ ᱠᱤ ᱟᱹᱵᱤᱱ ᱟᱹᱲᱤᱥ ᱵᱤᱱ ᱵᱩᱡᱷᱟᱹᱣᱮᱫᱼᱟ᱾ ᱵᱟᱨᱭᱟ ᱠᱩᱲᱤ ᱛᱟᱞᱟᱨᱮ ᱫᱩᱲᱩᱵ ᱠᱟᱛᱮ ᱤᱧ ᱥᱩᱠ ᱵᱟᱹᱧ ᱵᱩᱡᱷᱟᱹᱣᱟ? ᱧᱮᱞ ᱢᱮ, ᱱᱩᱭᱟᱜ ᱰᱤᱢᱟᱱᱰ ᱛᱟᱦᱮᱸ ᱞᱮᱱᱟ ᱟᱢ ᱫᱚ ᱛᱟᱞᱟᱨᱮ ᱫᱩᱲᱩᱵ ᱢᱮ᱾ तुम बोले थे ना? हाँ, हाँ, मैं हाँ, बोला था ना? हाँ, ठीक है, ये रिकॉर्ड करके रख रहा हूँ। ᱪᱚᱞᱚ, ᱱᱤᱛᱚᱝ ᱟᱞᱮ ᱞᱮ ᱥᱮᱱᱚᱜ ᱠᱟᱱᱟ ᱦᱟᱸᱜ, ᱯᱨᱳᱜᱨᱟᱢ ᱵᱟᱠᱷᱨᱟ ᱞᱮ ᱚᱰᱚᱠ ᱟᱠᱟᱱᱟ᱾ ᱟᱨ ᱟᱹᱞᱤᱧ ᱫᱚ ᱢᱮᱪᱤᱝ ᱢᱮᱪᱤᱝ ᱥᱮᱫᱟᱭ ᱠᱷᱚᱱ ᱜᱮᱞᱤᱧ ᱦᱚᱨᱚᱜ ᱟᱹᱜᱩ ᱟᱠᱟᱫᱼᱟ, ᱛᱚ ᱛᱮᱦᱮᱧ ᱫᱷᱟᱹᱵᱤᱡ ᱦᱚᱸ ᱢᱮᱪᱤᱝ ᱢᱮᱪᱤᱝ ᱜᱮᱞᱤᱧ ᱦᱚᱨᱚᱜᱮᱜᱼᱟ᱾ ᱤᱧ ᱧᱮᱞᱛᱮ ᱟᱡ ᱮ ᱦᱚᱨᱚᱜ ᱟᱠᱟᱫᱼᱟ᱾ ᱛᱚ ᱡᱟᱦᱟᱸ ᱟᱠᱟᱱ ᱜᱮ, ᱟᱨ ᱨᱟᱡᱩ ᱫᱟ ᱢᱟᱲᱟᱝ ᱨᱮ ᱫᱩᱲᱩᱵ ᱟᱠᱟᱱᱟᱭ᱾ ᱚᱰᱚᱠ ᱮᱱᱟᱞᱮ ᱟᱞᱮ᱾ ᱛᱚ ᱱᱩᱠᱩ ᱫᱟᱠᱟ ᱵᱟᱠᱚ ᱡᱚᱢ ᱟᱠᱟᱫᱼᱟ, ᱤᱧ ᱫᱚ ᱨᱟᱡᱩ ᱫᱟ ᱚᱲᱟᱜ ᱨᱮ ᱫᱟᱠᱟᱧ ᱡᱚᱢ ᱠᱮᱜᱼᱟ, ᱟᱨ ᱠᱚᱢ ᱜᱮ ᱨᱟᱡᱩ ᱫᱟ ᱪᱚᱸᱫᱟ ᱞᱮᱜᱼᱟ᱾ ᱛᱚ ᱤᱧ ᱦᱚᱸ ᱟᱨᱦᱚᱸ ᱵᱟᱦᱨᱮ ᱨᱮᱦᱚᱸ ᱤᱧ ᱡᱚᱢ ᱜᱮᱭᱟ ᱱᱟᱦᱟᱜ᱾ ᱛᱚ ᱥᱮᱱ ᱠᱟᱛᱮ ᱵᱚᱱ ᱥᱮᱴᱮᱨ ᱞᱮᱱ ᱜᱮ, ᱟᱨ ᱪᱮᱫ ᱤᱧ ᱞᱟᱹᱭᱟ, ᱟᱹᱭᱩᱵ ᱡᱚᱠᱷᱚᱱ ᱦᱟᱸᱜ ᱢᱟᱹᱨᱤᱭᱟᱢ, ᱥᱮᱯᱷᱟᱞᱤ, ᱯᱩᱱᱟᱹᱢ, ᱚᱠᱚᱭ ᱠᱚ ᱱᱟᱦᱟᱜ ᱢᱮᱱᱟᱜ ᱠᱚᱣᱟ ᱱᱟᱦᱟᱜ, ᱱᱩᱭ ᱢᱟ ᱱᱟᱦᱟᱜ ᱛᱟᱦᱮᱱ ᱠᱟᱱᱟ, ᱱᱩᱭ ᱫᱚ ᱱᱟᱦᱟᱜ ᱨᱩᱣᱟᱹᱲᱟ ᱱᱟᱦᱟᱜ᱾ ᱛᱚ ᱟᱞᱮ ᱱᱟᱦᱟᱜ ᱛᱮᱦᱮᱧ ᱜᱟᱯᱟ ᱱᱟᱦᱟᱜ ᱱᱚᱰᱮ ᱫᱩᱢᱠᱟ ᱨᱮ ᱫᱟᱬᱟ ᱧᱚᱜᱟᱞᱮ, ᱟᱨ ᱱᱩᱭᱟᱜ ᱠᱤᱪᱷᱩ ᱜᱟᱱ ᱠᱟᱹᱢᱤ ᱢᱮᱱᱟᱜᱼᱟ, ᱚᱯᱷᱤᱥᱤᱭᱟᱞ ᱠᱟᱹᱢᱤ, ᱚᱱᱟ ᱠᱚ ᱱᱟᱦᱟᱜ ᱪᱟᱵᱟᱭᱟ ᱱᱟᱦᱟᱜ᱾ ᱛᱚ ᱚᱱᱟ ᱫᱚ ᱞᱟᱢᱵᱟ ᱥᱴᱳᱨᱤ ᱠᱟᱱᱟ, ᱜᱟᱯᱟ ᱵᱚᱱ ᱨᱚᱯᱚᱲᱟ᱾ ᱫᱮᱞᱟ ᱵᱚᱱ ᱢᱟᱲᱟᱝ ᱯᱨᱳᱜᱨᱟᱢ ᱵᱚᱱ ᱥᱮᱴᱮᱨ ᱞᱮᱱ ᱜᱮ᱾ ᱪᱮᱫ ᱮᱢ ᱞᱟᱹᱭᱮᱜᱼᱟ? ᱵᱮᱥ ᱜᱮ᱾ ᱦᱳᱭ᱾ ᱛᱚ ᱱᱚᱰᱮ ᱢᱤᱫᱴᱟᱝ ᱦᱳᱴᱮᱞ ᱴᱷᱮᱱ ᱞᱮ ᱛᱤᱸᱜᱩᱭᱮᱱᱟ, ᱪᱮᱫᱟᱜ ᱥᱮ ᱢᱟᱥᱩᱢ ᱟᱨ ᱢᱤᱨᱤᱱᱰᱟ ᱛᱮᱠᱚ ᱫᱟᱠᱟ ᱠᱚ ᱡᱚᱢᱟ᱾ ᱤᱧ ᱛᱮᱦᱮᱧ ᱪᱮᱫ ᱥᱟᱞᱟᱜ ᱫᱟᱠᱟᱧ ᱡᱚᱢ ᱠᱟᱜᱼᱟ ᱵᱟᱰᱟᱭ ᱯᱮ? ᱯᱟᱨᱣᱟ ᱡᱤᱞ᱾ ᱟᱨ ᱯᱟᱨᱣᱟ ᱫᱚ ᱵᱟᱝᱟ, ᱯᱚᱛᱟᱢ ᱡᱤᱞ᱾ ᱟᱨ ᱢᱤᱨᱤᱱᱰᱟ ᱮᱲᱮᱭᱮ ᱠᱟᱱ ᱛᱟᱦᱮᱱᱤᱧ, ᱢᱮᱛᱟᱭ ᱠᱟᱹᱱᱟᱹᱧ, ᱠᱩᱞᱤᱧ ᱠᱟᱱᱟ, "ᱱᱚᱣᱟ ᱫᱚ ᱪᱮᱫ ᱡᱤᱞ ᱠᱟᱱᱟ?" ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, "ᱱᱚᱣᱟ ᱫᱚ ᱠᱚᱜ ᱡᱤᱞ ᱠᱟᱱᱟ, ᱢᱟ ᱡᱚᱢ ᱢᱮ᱾" ᱟᱫᱚ ᱢᱮᱱᱮᱫᱼᱟ, "ᱵᱟᱝᱟ, ᱵᱟᱹᱧ ᱡᱚᱢᱟ᱾" ᱛᱟᱭᱚᱢ ᱫᱚ ᱩᱱᱠᱩ ᱫᱚ ᱱᱚᱰᱮ ᱠᱚ ᱦᱮᱡ ᱮᱱᱟ᱾ ᱟᱨ ᱤᱧ ᱫᱚ ᱚᱸᱰᱮ ᱜᱮ ᱚᱲᱟᱜ ᱨᱮᱜᱮᱧ ᱡᱚᱢ ᱠᱮᱜᱼᱟ, ᱫᱟᱹᱞ ᱟᱨ ᱯᱚᱛᱟᱢ ᱡᱤᱞ᱾ ᱯᱚᱛᱟᱢ ᱤᱧ ᱫᱚ ᱡᱚᱢ ᱠᱚᱜᱮ ᱜᱤᱭᱟᱹᱧ, ᱢᱟᱲᱟᱝ ᱫᱚ ᱜᱩᱰᱩ ᱠᱚᱧ ᱡᱚᱢ ᱠᱚ ᱛᱟᱦᱮᱸᱫ, ᱛᱚᱨᱦᱚᱫ ᱠᱚᱧ ᱡᱚᱢ ᱠᱚ ᱛᱟᱦᱮᱸᱫ᱾ ᱱᱤᱭᱟᱹ ᱞᱟᱹᱜᱤᱫ ᱚᱱᱠᱟ ᱢᱟᱱᱮ ᱜᱤᱫᱽᱨᱟᱹ ᱵᱮᱲᱟ ᱡᱚᱢ ᱫᱚ ᱵᱷᱮᱜᱟᱨ ᱜᱮ ᱛᱟᱦᱮᱸ ᱞᱮᱱᱟ ᱥᱮ᱾ ᱟᱹᱰᱤ ᱫᱤᱱ ᱯᱚᱨᱮ ᱤᱧ ᱪᱮᱬᱮ ᱡᱤᱞᱤᱧ ᱡᱚᱢ ᱟᱠᱟᱫᱼᱟ᱾ ᱛᱚ ᱡᱟᱦᱟᱸ ᱫᱚ ᱡᱟᱦᱟᱸ ᱦᱩᱭ ᱟᱠᱟᱱ ᱜᱮ, ᱱᱤᱛᱚᱝ ᱟᱠᱚ ᱠᱚ ᱡᱚᱢ ᱞᱮᱜᱮ, ᱛᱟᱨᱯᱚᱨᱮ ᱟᱵᱚ ᱱᱟᱦᱟᱜ ᱵᱚᱱ ᱚᱰᱚᱠᱚᱜᱼᱟ᱾ ᱡᱚᱢ ᱵᱟᱪᱷᱟᱣ ᱦᱚᱲ ᱫᱚ ᱱᱚᱝᱠᱟ ᱨᱮᱸᱜᱮᱡ ᱛᱮᱠᱚ ᱛᱟᱦᱮᱱᱟ, ᱱᱩᱠᱩ ᱧᱮᱞ ᱠᱤᱱ ᱯᱮ ᱱᱚᱝᱠᱟ, ᱮᱱᱛᱮ ᱨᱮᱦᱚᱸ ᱠᱤᱱ ᱞᱟᱸᱫᱟᱭᱮᱜᱼᱟ ᱜᱟᱹᱲᱤ ᱞᱮᱠᱟ᱾ ᱪᱚᱞᱚ, ᱦᱳᱴᱮᱞ ᱵᱟᱞᱟ ᱜᱮ ᱟᱞᱚ ᱠᱚ ᱞᱟᱜᱟᱭᱤᱧ ᱢᱟ, ᱡᱟᱦᱟᱸ ᱞᱮᱠᱟᱧ ᱜᱚᱞᱴᱷᱟᱣ ᱠᱟᱱᱟ ᱥᱮ, ᱢᱮᱱᱟ ᱠᱚ, "ᱮᱭ, ᱟᱞᱮᱭᱟᱜ ᱵᱮᱯᱟᱨᱮ ᱵᱩᱰᱟᱹᱣ ᱮᱫᱟ, ᱥᱮᱱᱚᱜ ᱢᱮ᱾" ᱡᱟᱦᱟᱸ ᱜᱮ ᱦᱩᱭᱮᱱ, ᱱᱤᱛᱚᱜ ᱨᱮᱥᱴ ᱧᱚᱜ ᱟᱹᱧ, ᱟᱠᱚ ᱠᱚ ᱡᱚᱢ ᱦᱩᱭ ᱞᱮᱜᱮ, ᱛᱟᱨᱯᱚᱨᱮ ᱦᱟᱸᱜ ᱵᱚᱱ ᱚᱰᱚᱠᱚᱜᱼᱟ᱾ ᱟᱨ ᱢᱮᱫᱦᱟ ᱨᱮ ᱥᱤᱛᱩᱝ ᱦᱤᱡᱩᱜ ᱠᱟᱱᱟ ᱵᱚᱭᱦᱟ, ᱟᱨ ᱜᱚᱴᱟ ᱧᱤᱫᱟᱹ ᱵᱟᱹᱧ ᱡᱟᱹᱯᱤᱫ ᱟᱠᱟᱫᱼᱟ ᱥᱮ, ᱩᱱᱟᱹᱜ ᱵᱟᱭ ᱴᱷᱤᱠᱤᱧ ᱵᱩᱡᱷᱟᱹᱣᱮᱫᱼᱟ᱾ ᱮᱱᱟᱝ 1 ᱜᱷᱚᱱᱴᱟ ᱜᱟᱱᱤᱧ ᱡᱟᱹᱯᱤᱫ ᱞᱮᱫᱼᱟ, ᱚᱱᱟ ᱠᱷᱟᱹᱛᱤᱨ ᱱᱤᱛᱚᱜ ᱠᱟᱹᱴᱤᱡ ᱮᱱᱟᱨᱡᱤ ᱢᱮᱱᱟᱜ ᱛᱤᱧᱟᱹ᱾ ᱟᱨ ᱵᱟᱹᱧ ᱡᱟᱹᱯᱤᱫ ᱞᱮᱠᱷᱟᱱ ᱟᱨᱦᱚᱸ ᱠᱷᱟᱨᱟᱯ ᱤᱧ ᱵᱩᱡᱷᱟᱹᱣ ᱠᱚᱣᱟ᱾ ᱛᱚ ᱱᱤᱛᱚᱝ ᱵᱷᱤᱲ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱢᱮᱱᱟᱜᱼᱟ᱾ ᱟᱹᱭᱩᱵ ᱤᱫᱤᱜ ᱠᱟᱱᱟ ᱟᱨ ᱱᱟᱜ ᱵᱷᱤᱲᱚᱜᱼᱟ, ᱥᱟᱢᱟᱝ ᱨᱮᱦᱚᱸ ᱵᱷᱤᱲ ᱧᱮᱞ ᱯᱮ, ᱱᱚᱝᱠᱟ ᱵᱷᱤᱲ ᱢᱮᱱᱟᱜᱼᱟ᱾ ᱟᱹᱭᱩᱵ ᱞᱮᱱᱠᱷᱟᱱ ᱠᱟᱹᱴᱤᱡ ᱟᱨ ᱵᱷᱤᱲᱚᱜᱼᱟ᱾ ᱱᱤᱛᱚᱝ ᱡᱚᱛᱚ ᱢᱚᱭᱫᱟᱱ ᱨᱮᱜᱮ ᱢᱮᱱᱟᱜ ᱠᱚᱣᱟ, ᱢᱟᱱᱮ ᱢᱚᱭᱫᱟᱱ ᱯᱟᱥᱴᱟ ᱨᱮᱜᱮ ᱡᱚᱛᱚ ᱦᱚᱲ ᱢᱮᱱᱟᱜ ᱠᱚᱣᱟ᱾ ᱟᱨ ᱮᱠᱪᱩᱭᱮᱞᱤ ᱱᱚᱰᱮ ᱡᱟᱦᱟᱸ ᱱᱚᱣᱟ ᱟᱹᱛᱩ ᱵᱚᱱ ᱦᱮᱡ ᱟᱠᱟᱱᱟ, ᱱᱚᱣᱟ ᱥᱩᱨ ᱨᱮᱜᱮ ᱫᱟᱫᱟᱭ ᱞᱟᱹᱭᱮᱫ ᱛᱟᱦᱮᱸᱫ ᱚᱱᱟ ᱠᱩᱭᱞᱟᱹ ᱠᱷᱟᱫᱟᱱ ᱢᱮᱱᱟᱜᱼᱟ, ᱡᱟᱦᱟᱸ ᱴᱷᱮᱱ ᱫᱚ ᱚᱱᱟ ᱟᱹᱛᱩ ᱠᱚᱫᱚ ᱱᱟᱜ ᱵᱟᱝ ᱛᱟᱦᱮᱱᱟ᱾ ᱱᱚᱣᱟ ᱫᱚ ᱪᱮᱫ ᱰᱷᱳᱞᱠᱟᱴᱟ ᱟᱹᱛᱩᱧ ᱦᱮᱡ ᱟᱠᱟᱱᱟ, ᱰᱷᱳᱞᱠᱟᱴᱟ᱾ ᱛᱚ ᱱᱚᱣᱟ ᱫᱚ ᱳᱭᱮᱥᱴ ᱵᱮᱝᱜᱚᱞ ᱟᱨ ᱡᱷᱟᱲᱠᱷᱚᱸᱰ ᱵᱚᱨᱰᱟᱨ ᱥᱩᱨ ᱨᱮ᱾ ᱛᱚ ᱱᱚᱰᱮ ᱧᱮᱞ ᱯᱮ, ᱱᱚᱣᱟ ᱫᱚ ᱮᱱᱴᱨᱟᱱᱥ ᱛᱟᱞᱮ ᱞᱮ ᱥᱮᱴᱮᱨ ᱠᱮᱜᱼᱟ᱾ ᱛᱚ ᱫᱮᱞᱟ ᱢᱚᱱ᱾ ᱛᱚ ᱱᱤᱛᱚᱝ ᱜᱟᱹᱰᱤ ᱠᱚ ᱱᱟᱜ ᱞᱮ ᱟᱬᱜᱚᱱᱟ ᱱᱟᱜ᱾ ᱛᱚ ᱵᱷᱤᱲ ᱟᱹᱰᱤ ᱯᱚ ᱢᱮᱱᱟᱜᱼᱟ, ᱛᱚ ᱵᱷᱤᱲ ᱠᱨᱟᱣᱩᱰ ᱠᱚᱱᱴᱨᱳᱞ ᱵᱟᱠᱷᱨᱟ ᱠᱚᱢᱤᱴᱤ ᱠᱚ ᱦᱮᱡ ᱟᱠᱟᱱᱟ᱾ ᱛᱚ ᱧᱮᱞ ᱞᱮᱜᱮ ᱵᱚᱱ᱾ ᱥᱟᱨᱦᱟᱣ᱾ ᱟᱵᱚ ᱠᱚ ᱡᱚᱛᱚ ᱠᱚ ᱛᱤ ᱛᱟᱦᱮᱸ ᱠᱟᱛᱮ ᱵᱚᱱ ᱥᱟᱨᱦᱟᱣ ᱠᱚᱣᱟ, ᱱᱩᱠᱩ ᱥᱮᱞᱤᱵᱨᱤᱴᱤ ᱠᱟᱱᱟ ᱠᱚ᱾ ᱟᱨ ᱟᱭᱢᱟ ᱫᱤᱱ ᱠᱷᱚᱱ ᱛᱟᱺᱜᱤ ᱛᱟᱲᱟᱜ ᱨᱮᱵᱚᱱ ᱛᱟᱦᱮᱸ ᱠᱟᱱᱟ, ᱠᱚᱭᱚᱜ ᱦᱚᱨ ᱨᱮᱵᱚᱱ ᱛᱟᱦᱮᱸ ᱠᱟᱱᱟ᱾ ᱱᱩᱠᱩ ᱱᱮᱣᱛᱟ ᱯᱮᱲᱟ ᱠᱚ ᱥᱚᱦᱚ ᱥᱮᱴᱮᱨ ᱮᱱᱟ, ᱟᱵᱚ ᱠᱚ ᱦᱮᱡ ᱠᱟᱛᱮ ᱞᱮ ᱥᱮᱴᱮᱨ ᱟᱠᱟᱱᱟ, ᱥᱴᱮᱡ ᱨᱮᱞᱮ ᱫᱩᱲᱩᱵ ᱟᱠᱟᱱᱟ᱾ ᱟᱨ ᱥᱟᱢᱟᱝ ᱥᱮᱫ ᱨᱮ ᱩᱱᱟᱹᱜ ᱰᱷᱮᱨ ᱚᱰᱤᱭᱮᱱᱥ, ᱯᱷᱩᱴᱵᱚᱞ ᱩᱱᱟᱹᱜ ᱢᱟᱨᱟᱝ ᱢᱮᱪ ᱫᱚ ᱵᱟᱹᱧ ᱦᱮᱡ ᱞᱮᱱᱟ᱾ ᱱᱚᱰᱮ ᱦᱟᱥᱟ ᱨᱮᱭᱟᱜ ᱜᱮ ᱢᱤᱫᱴᱟᱝ ᱜᱮᱞᱟᱨᱤ ᱠᱚ ᱵᱮᱱᱟᱣ ᱟᱠᱟᱫᱼᱟ, ᱟᱨ ᱚᱸᱰᱮ ᱟᱹᱰᱤ ᱟᱭᱢᱟ ᱰᱷᱮᱨ ᱦᱚᱲ ᱠᱚ ᱫᱩᱲᱩᱵ ᱟᱠᱟᱱᱟ ᱟᱨ ᱜᱚᱴᱟ ᱯᱟᱲᱟ ᱦᱚᱲ ᱠᱚ ᱯᱮᱨᱮᱡ ᱟᱠᱟᱱᱟ᱾ ᱟᱨ ᱱᱚᱰᱮ ᱟᱯᱷᱨᱤᱠᱟ ᱯᱞᱮᱭᱟᱨ ᱦᱚᱸᱠᱚ ᱦᱮᱡ ᱟᱠᱟᱱᱟ ᱮᱱᱮᱡ ᱵᱟᱠᱷᱨᱟ, ᱛᱚ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ᱾ ᱟᱨ ᱱᱚᱰᱮ ᱠᱮᱢᱮᱨᱟ ᱠᱚ ᱟᱨᱮᱧᱡᱽᱢᱮᱱᱴ ᱢᱮᱱᱟᱜᱼᱟ, ᱯᱩᱨᱟᱹ ᱯᱨᱚᱯᱚᱨ ᱡᱟᱦᱟᱸ ᱞᱮᱠᱟ ᱤᱱᱴᱟᱨᱱᱮᱥᱱᱟᱞ ᱢᱮᱪ ᱵᱮᱱ ᱧᱮᱞᱟ ᱚᱱᱠᱟ ᱵᱩᱡᱷᱟᱹᱜ ᱠᱟᱱᱟ ᱠᱤ ᱦᱚᱸ ᱴᱤᱵᱷᱤ ᱨᱮ ᱡᱟᱦᱟᱸ ᱞᱮᱠᱟ ᱟᱵᱚ ᱵᱚᱱ ᱢᱮᱪ ᱵᱚᱱ ᱧᱮᱞᱟ ᱥᱮ ᱚᱱᱠᱟ, ᱠᱤ ᱤᱱᱴᱟᱨᱱᱮᱥᱱᱟᱞ ᱯᱞᱮᱭᱟᱨ ᱛᱟᱞᱟᱨᱮ ᱚᱱᱮ ᱚᱱᱠᱟ᱾ ᱟᱨ ᱟᱹᱰᱤ ᱰᱷᱮᱨ ᱦᱚᱲ ᱢᱮᱱᱟᱜ ᱠᱚᱣᱟ, ᱟᱯᱮ ᱦᱚᱸᱧ ᱩᱫᱩᱜ ᱟᱯᱮᱭᱟ᱾ ᱱᱚᱛᱮ ᱨᱮ ᱢᱮᱪ ᱪᱟᱹᱞᱩ ᱟᱠᱟᱱᱟ᱾ ᱟᱨ ᱱᱚᱰᱮ ᱴᱨᱚᱯᱷᱤ ᱠᱚ ᱫᱚᱦᱚ ᱟᱠᱟᱫᱼᱟ᱾ ᱟᱨ ᱱᱚᱛᱮ ᱨᱮ ᱮᱠᱪᱩᱭᱮᱞᱤ ᱢᱮᱪ ᱨᱮ ᱛᱚ ᱮᱱᱮᱡ ᱟᱣᱩᱴᱥᱴᱮᱱᱰᱤᱝ ᱜᱳᱞᱠᱤᱯᱤᱝ ᱮᱱᱮᱡ ᱠᱟᱱᱟ ᱠᱚ᱾ ᱟᱨ ᱱᱚᱛᱮ ᱨᱮ ᱰᱤᱥᱯᱞᱮ ᱞᱟᱜᱟᱣ ᱟᱠᱟᱱᱟ, ᱜᱚᱴᱟ ᱯᱟᱲᱟ ᱞᱟᱭᱤᱵᱷ ᱥᱮᱱᱚᱜ ᱠᱟᱱᱟ ᱢᱮᱪ᱾ ᱪᱚᱞᱚ᱾ বাঁদিক থেকে যেভাবে ᱟᱯᱮ ᱦᱚᱸ ᱧᱮᱞ ᱯᱮ, ᱮᱱᱡᱚᱭ ᱯᱮ ᱢᱮᱪ᱾ সোমনাথ। MKS 11 दूसरी तरफ SSB Talbot sporting club. 3, 2, 1, go! ᱛᱟᱭᱚᱢ ᱠᱚᱯᱮ, ᱛᱟᱭᱚᱢ ᱠᱚᱯᱮ᱾ ᱟᱹᱰᱤ ᱢᱚᱡᱽ, ᱟᱹᱰᱤ ᱱᱟᱯᱟᱭ ᱦᱩᱭᱩᱜ ᱠᱟᱱᱟ᱾ ᱪᱚᱞᱚ, ᱛᱟᱭᱚᱢ ᱠᱚᱯᱮ᱾ ᱟᱹᱰᱤ ᱤᱱᱴᱟᱨᱮᱥᱴᱤᱝ, ᱟᱹᱰᱤ ᱢᱚᱡᱽ᱾ ᱛᱟᱭᱚᱢ ᱠᱚᱯᱮ, ᱛᱟᱭᱚᱢ ᱠᱚᱯᱮ᱾ ᱚᱠᱚᱭ ᱛᱤ ᱛᱮ ᱥᱟᱵ ᱫᱟ ᱥᱮ ᱪᱮᱫ? ᱧᱮᱞ ᱯᱮ, ᱛᱤ ᱛᱮ ᱥᱟᱵ ᱫᱟ ᱥᱮ ᱪᱮᱫ? ᱵᱟᱪᱷᱟᱣ ᱠᱚᱯᱮ ᱯᱩᱭᱞᱩ᱾ ᱤᱱᱟᱹ ᱛᱟᱭᱚᱢ ᱫᱚᱥᱟᱨ, ᱤᱱᱟᱹ ᱛᱟᱭᱚᱢ ᱛᱮᱥᱟᱨ᱾ ᱠᱚᱲᱟ ᱠᱚᱣᱟᱜ ᱫᱚ ᱪᱟᱵᱟᱭᱮᱱᱟ ᱱᱤᱛᱚᱝ᱾ ᱱᱤᱛᱚᱜ ᱫᱚ ᱯᱷᱤᱢᱮᱞ ᱮᱠᱪᱩᱭᱮᱞᱤ ᱯᱞᱮᱭᱟᱨ ᱡᱟᱦᱟᱸ ᱢᱮᱱᱟᱜ ᱠᱚᱣᱟ, ᱩᱱᱠᱩᱣᱟᱜ ᱥᱮᱢᱤ ᱯᱷᱟᱭᱱᱟᱞ ᱦᱩᱭᱩᱜᱼᱟ᱾ ᱛᱟᱨᱯᱚᱨᱮ ᱱᱟᱦᱟᱜ ᱢᱚᱛᱞᱚᱵ ᱯᱷᱟᱭᱱᱟᱞ ᱵᱟᱨᱭᱟ ᱦᱩᱭᱩᱜᱼᱟ, ᱠᱩᱲᱤ ᱠᱚᱣᱟᱜ ᱦᱚᱸ ᱠᱚᱲᱟ ᱠᱚᱣᱟᱜ ᱦᱚᱸ᱾ ᱟᱨ ᱡᱚᱛᱚ ᱠᱷᱚᱱ ᱤᱱᱴᱟᱨᱮᱥᱴᱤᱝ ᱛᱟᱦᱮᱸ ᱞᱮᱱᱟ ᱱᱚᱰᱮ, ᱚᱱᱟ ᱜᱟᱸᱰᱟ ᱤᱭᱟᱹ ᱵᱟᱝ ᱥᱮ, ᱪᱮᱫ ᱠᱚ ᱢᱮᱛᱟᱜᱼᱟ, ᱴᱷᱤᱞᱤ ᱫᱤᱯᱤᱞ ᱠᱟᱛᱮ ᱡᱟᱦᱟᱸ ᱠᱚ ᱫᱟᱹᱲ ᱠᱮᱜᱼᱟ, ᱚᱱᱟ ᱮᱱᱮᱡ ᱟᱹᱰᱤ ᱢᱚᱡᱟ ᱵᱩᱡᱷᱟᱹᱣ ᱮᱱᱟ᱾ ᱱᱩᱠᱤᱱ ᱦᱚᱧ ᱢᱮᱛᱟᱭ ᱠᱟᱱᱟ, ᱟᱹᱵᱤᱱ ᱦᱚᱸ ᱥᱮᱱᱚᱜ ᱵᱤᱱ, ᱫᱟᱹᱲ ᱵᱤᱱ, ᱟᱨ ᱱᱩᱠᱤᱱ ᱫᱚ ᱵᱟᱹᱠᱤᱱ ᱥᱮᱱ ᱞᱮᱱᱟ, ᱵᱟᱠᱷᱟᱱ ᱚᱱᱟ 5000, 5000, 10,000 ᱦᱩᱱᱟᱹᱝ ᱠᱤᱱ ᱫᱟᱲᱮ ᱠᱚᱜᱼᱟ᱾ ᱟᱨᱦᱚᱸ 15,000 ᱦᱚᱸ ᱯᱨᱟᱭᱤᱡᱽ ᱛᱟᱦᱮᱸ ᱞᱮᱱᱟ᱾ ᱟᱨ ᱱᱤᱛᱚᱜ ᱫᱚ ᱥᱴᱟᱨᱴᱤᱝᱚᱜᱼᱟ ᱥᱮᱢᱤ ᱯᱷᱟᱭᱱᱟᱞ, ᱠᱩᱲᱤ ᱠᱚᱣᱟᱜ᱾ ᱯᱤᱞᱪᱩ ᱦᱟᱲᱟᱢ ᱨᱮᱱ, ᱯᱤᱞᱪᱩ ᱵᱩᱲᱦᱤ, ᱯᱤᱞᱪᱩ ᱦᱟᱲᱟᱢ ᱨᱮᱱ ᱦᱚᱯᱚᱱ ᱡᱚᱛᱚ ᱢᱤᱫ ᱜᱮ ᱛᱟᱵᱚᱱ ᱛᱷᱩᱛᱤ ᱡᱚᱛᱚ᱾ ᱡᱟᱦᱟᱸ ᱫᱚ ᱩᱲᱤᱭᱟ ᱪᱮᱱᱮᱞ ᱨᱮ ᱟᱨ ᱥᱟᱱᱛᱟᱞᱤ ᱪᱮᱱᱮᱞ ᱨᱮ 7 ᱞᱟᱠᱷ ᱱᱩᱭ ᱨᱮᱱ ᱵᱷᱤᱭᱩᱣᱟᱨᱥ ᱢᱮᱱᱟᱜ ᱠᱚᱣᱟ, ᱱᱩᱭ ᱨᱮᱱ ᱯᱷᱮᱱ ᱯᱷᱚᱞᱳᱣᱟᱨᱥ ᱩᱱᱟᱹᱜ ᱢᱮᱱᱟᱜ ᱠᱚᱣᱟ ᱱᱚᱣᱟ ᱫᱤᱥᱚᱢ ᱨᱮ, ᱡᱟᱦᱟᱸ ᱫᱚ ᱱᱩᱭ ᱟᱭᱢᱟ ᱫᱤᱥᱚᱢ ᱫᱟᱬᱟ ᱨᱮᱭᱟᱜ ᱱᱩᱭᱟᱜ ᱚᱱᱩᱵᱷᱚᱵ ᱢᱮᱱᱟᱜ ᱛᱟᱭᱟ᱾ ᱫᱟᱬᱟ ᱟᱠᱟᱫᱟᱭ ᱫᱩᱵᱟᱭ, ᱤᱛᱷᱤᱭᱳᱯᱤᱭᱟ, ᱠᱮᱱᱤᱭᱟ, ᱛᱟᱱᱡᱟᱱᱤᱭᱟ, ᱩᱜᱟᱱᱰᱟ, ᱨᱩᱣᱟᱱᱰᱟ, ᱵᱩᱨᱩᱱᱤᱭᱟ, ᱥᱟᱣᱩᱛᱷ ᱥᱩᱫᱟᱱ, ᱵᱟᱝᱞᱟᱫᱮᱥ, ᱪᱟᱭᱱᱟ, ᱨᱟᱥᱤᱭᱟ, ᱡᱚᱨᱰᱟᱱ, ᱤᱡᱤᱯᱴ, ᱠᱟᱛᱟᱨ, ᱛᱷᱟᱭᱞᱮᱱᱰ, ᱞᱚᱥ ᱮᱧᱡᱮᱞ, ᱤᱱᱫᱳᱱᱮᱥᱤᱭᱟ, ᱠᱟᱡᱟᱠᱤᱥᱛᱟᱱ᱾ ᱱᱩᱱᱟᱹᱜ ᱵᱟᱲᱟᱭ ᱠᱟᱜ ᱢᱮ, 18ᱴᱤ ᱫᱤᱥᱚᱢ᱾ ᱟᱨᱦᱚᱸ ᱞᱮᱠᱷᱟᱛᱮ ᱥᱮ ᱞᱟᱹᱭᱛᱮ ᱵᱟᱹᱧ ᱯᱩᱨᱟᱹᱣ ᱫᱟᱲᱮᱭᱟᱜ ᱠᱟᱱᱟ᱾ ᱱᱤᱛᱚᱜ ᱵᱚᱱ ᱟᱛᱟᱝ ᱫᱟᱨᱟᱢ ᱠᱮᱫᱮ ᱱᱩᱭ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ᱾ ᱮᱠᱪᱩᱭᱮᱞᱤ ᱱᱤᱛᱚᱝ ᱫᱚ ᱥᱚᱱᱢᱟᱱᱤᱛ ᱠᱤᱫᱤᱧᱟ ᱠᱚ ᱠᱚᱢᱤᱴᱤ ᱯᱟᱦᱴᱟ ᱠᱷᱚᱱ, ᱟᱨ ᱱᱤᱛᱚᱝ ᱱᱟᱦᱟᱜ ᱤᱧ ᱱᱟᱦᱟᱜ ᱥᱮᱱᱚᱜ ᱞᱟᱹᱜᱤᱫ ᱱᱟᱦᱟᱜ ᱤᱭᱟᱹ ᱵᱟᱠᱷᱨᱟ, ᱪᱮᱫ ᱠᱚ ᱢᱮᱛᱟᱜᱼᱟ, ᱡᱚᱛᱚ ᱚᱰᱤᱭᱮᱱᱥ ᱥᱟᱞᱟᱜ ᱧᱮᱯᱮᱞ, ᱟᱨ ᱡᱟᱦᱟᱸᱭ ᱠᱚ ᱥᱟᱞᱟᱜ ᱵᱟᱹᱧ ᱧᱮᱯᱮᱞ ᱫᱟᱲᱮᱭᱟᱜ ᱠᱟᱱᱟ, ᱟᱞᱚ ᱱᱟᱦᱟᱜ ᱯᱮ ᱟᱹᱲᱤᱥᱚᱜᱼᱟ᱾ ᱥᱮᱠᱮᱱᱰ ᱵᱟᱠᱷᱨᱟᱧ ᱴᱨᱟᱭᱟ, ᱢᱮᱱᱠᱷᱟᱱ ᱩᱱᱟᱹᱜ ᱰᱷᱮᱨ ᱚᱰᱤᱭᱮᱱᱥ ᱢᱮᱱᱟᱜ ᱠᱚᱣᱟ, ᱞᱟᱜᱽᱵᱷᱟᱜᱽ 50-60 ᱦᱟᱡᱟᱨ ᱦᱚᱲ ᱢᱟᱠᱚ ᱦᱩᱭᱩᱜᱼᱟ ᱠᱤ, 1 ᱞᱟᱠᱷ, 1 ᱞᱟᱠᱷ ᱫᱚ ᱵᱟᱝ, 50-60 ᱦᱟᱡᱟᱨ ᱦᱚᱲ ᱯᱟᱞᱮ ᱠᱚ ᱦᱩᱭᱩᱜᱼᱟ ᱯᱩᱨᱟᱹ, ᱢᱟᱱᱮ ᱢᱤᱫᱴᱟᱝ ᱠᱨᱤᱠᱮᱴ ᱥᱴᱮᱰᱤᱭᱟᱢ ᱞᱮᱠᱟ ᱵᱩᱡᱷᱟᱹᱜ ᱠᱟᱱᱟ, ᱢᱟᱨᱟᱝ ᱱᱮᱥᱱᱟᱞ ᱢᱮᱪ ᱠᱨᱤᱠᱮᱴ ᱥᱴᱮᱰᱤᱭᱟᱢ ᱞᱮᱠᱟ᱾ ᱛᱚ ᱚᱱᱟᱜᱮ ᱛᱤᱱᱟᱹᱜ ᱦᱚᱲ ᱥᱟᱞᱟᱜ ᱧᱮᱯᱮᱞ ᱫᱟᱲᱮᱭᱟᱜ ᱠᱟᱱᱟ, ᱟᱨ ᱡᱟᱦᱟᱸᱭ ᱠᱚ ᱵᱟᱹᱧ ᱧᱮᱯᱮᱞ ᱫᱟᱲᱮᱭᱟᱜ ᱠᱟᱱᱟ ᱩᱱᱠᱩ ᱫᱚ ᱟᱞᱚ ᱯᱮ ᱟᱹᱲᱤᱥᱚᱜᱼᱟ ᱱᱟᱦᱟᱜ᱾ ᱡᱚᱛᱚ ᱜᱮ ᱫᱩᱞᱟᱹᱲ᱾ ᱫᱮᱞᱟ ᱵᱚᱱ ᱱᱤᱛᱚᱜ ᱫᱚ ᱧᱮᱯᱮᱞᱚᱜ ᱵᱚᱱ ᱥᱮᱱ ᱞᱮᱱ᱾ ᱱᱚᱰᱮ ᱦᱚᱲ ᱯᱮ ᱧᱮᱞ ᱫᱟᱲᱮᱭᱟᱠᱚ ᱠᱟᱱᱟ ᱛᱤᱱᱟᱹᱜ ᱰᱷᱮᱨ ᱢᱮᱱᱟᱜ ᱠᱚᱣᱟ᱾ ᱟᱨ ᱱᱤᱛᱚᱝ ᱱᱟᱦᱟᱜ ᱟᱞᱮ ᱞᱮ ᱚᱰᱚᱠ ᱟᱠᱟᱱᱟ ᱚᱰᱤᱭᱮᱱᱥ ᱠᱚ ᱥᱟᱶ ᱧᱮᱯᱮᱞᱚᱜ ᱵᱟᱠᱷᱨᱟ᱾ ᱛᱚ ᱯᱩᱨᱟᱹ ᱜᱨᱟᱣᱩᱱᱰ ᱨᱮ ᱱᱚᱝᱠᱟ ᱜᱮ ᱦᱚᱲ 360 ᱰᱤᱜᱽᱨᱤ ᱢᱮᱱᱟᱜ ᱠᱚᱣᱟ᱾ ᱡᱚᱦᱟᱨ᱾ যাদের অক্লান্ত পরিশ্রমে, যাদের দিনরাত খেটে এত সুন্দর, এত মন ᱱᱤᱛᱚᱝ ᱵᱚᱭᱦᱟ ᱞᱮ ᱱᱚᱰᱮ ᱠᱷᱚᱱ ᱞᱮ ᱚᱰᱚᱠᱚᱜ ᱠᱟᱱᱟ, ᱛᱚ ᱯᱩᱭᱞᱩ ᱨᱮᱢᱟ ᱤᱠᱟᱹᱧ ᱠᱷᱚᱡᱚᱜᱼᱟ ᱡᱟᱦᱟᱸ ᱜᱮ ᱱᱚᱰᱮ ᱠᱷᱚᱱ ᱢᱮᱱᱟᱜ ᱠᱚᱣᱟ ᱰᱷᱚᱞᱠᱟᱴᱟ ᱨᱮᱱ ᱵᱚᱭᱦᱟ ᱠᱚᱠᱚ ᱦᱮᱡ ᱞᱮᱱᱟ, ᱢᱤᱥᱤ ᱠᱚ, ᱠᱤ ᱩᱱᱟᱹᱜ ᱰᱷᱮᱨ ᱚᱰᱤᱭᱮᱱᱥ ᱛᱟᱞᱟ ᱨᱮᱫᱚ ᱯᱚᱥᱤᱵᱚᱞ ᱵᱟᱝ ᱠᱟᱱᱟ ᱡᱮ ᱡᱚᱛᱚ ᱦᱚᱲ ᱥᱟᱞᱟᱜ ᱥᱮᱞᱯᱷᱤ ᱨᱟᱠᱟᱵ᱾ ᱟᱨ ᱚᱸᱰᱮ ᱫᱷᱚᱨᱚᱧ ᱵᱚᱞᱚ ᱟᱠᱟᱱᱟ, ᱢᱮᱱᱠᱷᱟᱱ ᱚᱱᱟ ᱵᱷᱤᱲ ᱠᱷᱚᱱ ᱚᱰᱚᱠ ᱫᱚ ᱢᱟᱱᱮ ᱢᱩᱥᱠᱤᱞ ᱜᱮᱭᱟ, ᱟᱹᱰᱤ ᱠᱚᱥᱴᱚ ᱜᱮᱭᱟ᱾ ᱟᱨ ᱱᱤᱛᱚᱝ ᱦᱚᱸ ᱠᱟᱨ ᱛᱮᱞᱮ ᱱᱤᱛᱚᱝ ᱦᱚᱸᱞᱮ ᱚᱰᱚᱠᱚᱜ ᱠᱟᱱᱟ ᱱᱚᱣᱟ ᱵᱷᱤᱲ ᱠᱷᱚᱱ᱾ ᱟᱨ ᱦᱚᱲ ᱢᱟᱱᱮ ᱞᱟᱜᱽᱵᱷᱟᱜᱽ 10-20 ᱡᱚᱱ ᱥᱟᱭᱤᱰ ᱨᱮ ᱢᱮᱱᱟᱜ ᱠᱚ, ᱜᱟᱹᱰᱤ ᱠᱚ ᱮᱥᱮᱫ ᱟᱠᱟᱫ ᱟᱨ ᱠᱚ ᱤᱭᱟᱹᱭᱮᱫᱼᱟ, ᱢᱟᱱᱮ ᱤᱫᱤ ᱦᱚᱴᱚ ᱠᱟᱞᱮ ᱠᱟᱱᱟ ᱠᱚ ᱦᱚᱨ ᱫᱷᱟᱹᱵᱤᱡ᱾ ᱮᱱᱛᱮ ᱨᱮᱦᱚᱸ ᱦᱚᱲ ᱢᱟᱱᱮ ᱵᱟᱠᱚ ᱥᱟᱢᱵᱲᱟᱜ ᱠᱟᱱᱟ ᱩᱱᱟᱹᱜ ᱵᱷᱤᱲ ᱥᱟᱭᱤᱰ ᱨᱮ᱾ ᱛᱚ ᱚᱱᱟᱜᱮ ᱚᱰᱚᱠ ᱮᱱᱟ, ᱢᱮᱱᱠᱷᱟᱱ ᱠᱩᱥᱤ ᱦᱚᱸᱧ ᱵᱩᱡᱷᱟᱹᱣᱮᱫᱼᱟ ᱟᱨ ᱫᱩᱠ ᱦᱚᱸᱧ ᱵᱩᱡᱷᱟᱹᱣᱮᱫᱼᱟ ᱠᱤ ᱧᱮᱞ ᱠᱚᱯᱮ ᱠᱤ, ᱦᱮᱸ, ᱡᱚᱦᱟᱨ, ᱡᱚᱦᱟᱨ, ᱡᱚᱦᱟᱨ᱾ ᱦᱮᱸ, ᱦᱮᱸ, ᱥᱟᱨᱦᱟᱣ, ᱥᱟᱨᱦᱟᱣ᱾ ᱵᱷᱟᱭ, ᱫᱩᱠ ᱦᱚᱸᱧ ᱵᱩᱡᱷᱟᱹᱣᱮᱫᱼᱟ ᱡᱮ ᱦᱚᱲ ᱥᱟᱞᱟᱜ ᱵᱟᱹᱧ ᱧᱮᱯᱮᱞ ᱫᱟᱲᱮᱭᱟᱜ ᱠᱟᱱᱟ᱾ ᱚᱸᱰᱮ ᱫᱷᱚᱨᱚ ᱜᱟᱹᱰᱤ ᱠᱷᱚᱱᱤᱧ ᱟᱬᱜᱚ ᱟᱠᱟᱱᱟ, ᱢᱮᱱᱠᱷᱟᱱ ᱦᱚᱲ ᱵᱟᱠᱷᱨᱟ ᱫᱚ ᱢᱤᱫᱴᱟᱝ ᱪᱷᱚᱵᱤ ᱜᱮ ᱤᱢᱯᱚᱨᱴᱮᱱᱴᱟ, ᱢᱮᱱᱠᱷᱟᱱ ᱚᱸᱰᱮ ᱠᱷᱚᱱᱤᱧ ᱟᱬᱜᱚ ᱟᱠᱟᱱ ᱠᱷᱟᱱ ᱟᱫᱚ ᱜᱚᱡᱤᱧᱟ ᱠᱚ, ᱪᱟᱵᱟᱭᱮᱱᱟ᱾ ᱛᱚ ᱡᱟᱦᱟᱸ ᱦᱩᱭᱮᱱ, ᱫᱩᱠ ᱟᱞᱚᱯᱮ ᱵᱩᱡᱷᱟᱹᱣᱟ, ᱧᱟᱯᱟᱢ ᱜᱮᱭᱟ ᱱᱟᱦᱟᱜ ᱵᱚᱱ ᱡᱟᱦᱟᱸ ᱛᱤᱥ ᱟᱨ ᱢᱤᱫ ᱫᱷᱟᱣ ᱤᱧ ᱦᱤᱡᱩᱜᱼᱟ ᱚᱱᱟ ᱫᱩᱢᱠᱟ ᱯᱨᱳᱜᱨᱟᱢ ᱠᱚᱨᱮ᱾ ᱛᱚ ᱥᱟᱨᱦᱟᱣ ᱠᱤᱱᱛᱩ ᱡᱟᱦᱟᱸ ᱜᱮ ᱱᱚᱰᱮ ᱯᱨᱳᱜᱨᱟᱢ ᱚᱨᱜᱟᱱᱟᱭᱡᱮᱥᱚᱱ ᱠᱚ ᱛᱟᱦᱮᱸ ᱞᱮᱱᱟ᱾ ᱟᱨ ᱢᱟᱲᱟᱝ ᱥᱮᱫ ᱵᱚᱱ ᱨᱚᱯᱚᱲᱟ ᱱᱟᱦᱟᱜ᱾ ᱤᱱᱴᱟᱨᱱᱮᱴ ᱵᱟᱹᱱᱩᱜ ᱟᱹᱱᱤᱡ, ᱱᱮᱴᱣᱟᱨᱠ ᱵᱟᱹᱱᱩᱜ ᱟᱹᱱᱤᱡ, ᱡᱚᱛᱚ ᱠᱷᱚᱱ ᱢᱟᱨᱟᱝ ᱠᱟᱛᱷᱟ ᱦᱩᱭᱱᱟ ᱚᱱᱟ᱾ ᱱᱤᱛᱚᱜ ᱢᱤᱫᱴᱟᱝ ᱢᱮᱞᱟ ᱫᱟᱬᱟᱱ ᱞᱮ ᱦᱮᱡ ᱟᱠᱟᱱᱟ᱾ ᱱᱚᱣᱟ ᱫᱚ ᱫᱟᱫᱟ ᱪᱮᱫ ᱢᱮᱞᱟ? ᱱᱚᱣᱟ ᱫᱚ ᱦᱤᱧᱡᱽᱞᱟ ᱢᱮᱞᱟ᱾ ᱦᱤᱧᱡᱽᱞᱟ ᱢᱮᱞᱟ᱾ ᱛᱚ ᱮᱠᱪᱩᱭᱮᱞᱤ ᱱᱚᱣᱟ ᱫᱚ ᱪᱮᱫ ᱠᱷᱟᱹᱛᱤᱨ ᱠᱚ ᱢᱮᱞᱟᱭᱟ? ᱱᱚᱣᱟ ᱫᱚ 80s, 90s time ᱠᱷᱚᱱ ᱱᱚᱣᱟ ᱢᱮᱞᱟ ᱫᱚ ᱢᱮᱱᱟᱜᱼᱟ ᱟᱨ ᱫᱩᱢᱠᱟ ᱨᱮᱫᱚ ᱟᱹᱰᱤ ᱯᱷᱮᱢᱟᱥ ᱜᱮᱭᱟ, ᱵᱟᱝ ᱛᱮ? ᱦᱮᱸ, ᱟᱹᱰᱤ ᱛᱚ ᱡᱟᱦᱟᱸ ᱴᱷᱮᱱ ᱯᱷᱩᱴᱵᱚᱞ ᱢᱮᱪ ᱦᱩᱭᱩᱜ ᱠᱟᱱ ᱛᱟᱦᱮᱱᱟ, ᱚᱸᱰᱮ ᱠᱷᱚᱱ ᱫᱚᱞᱮ ᱦᱮᱡ ᱮᱱᱟ᱾ ᱟᱹᱰᱤ ᱢᱚᱡᱽ ᱛᱟᱦᱮᱸ ᱞᱮᱱᱟ, ᱟᱹᱰᱤ ᱢᱚᱡᱽ ᱟᱨᱮᱧᱡᱽᱢᱮᱱᱴ᱾ ᱟᱨ ᱚᱱᱠᱟᱱ ᱢᱮᱪ ᱫᱚ ᱯᱟᱞᱮᱫ ᱤᱧ ᱵᱟᱹᱧ ᱧᱮᱞ ᱟᱠᱟᱫᱼᱟ, ᱱᱚᱝᱠᱟᱱ ᱯᱷᱩᱴᱵᱚᱞ ᱴᱩᱨᱱᱟᱢᱮᱱᱴ ᱫᱚ ᱚᱠᱟᱨᱮ ᱦᱩᱭᱩᱜ ᱠᱟᱱᱟ᱾ ᱦᱩᱭᱩᱜ ᱠᱟᱱ ᱜᱮᱭᱟ ᱯᱟᱞᱮᱫ, ᱵᱟᱴ ᱤᱧᱟᱹᱜ ᱞᱟᱭᱤᱯᱷ ᱨᱮ ᱡᱚᱛᱚ ᱠᱷᱚᱱ ᱢᱟᱨᱟᱝ ᱴᱩᱨᱱᱟᱢᱮᱱᱴ ᱡᱟᱦᱟᱸ ᱫᱚ ᱥᱟᱱᱛᱟᱲ ᱠᱚ ᱚᱨᱜᱟᱱᱟᱭᱤᱡᱽ ᱞᱮᱫᱼᱟ, ᱚᱱᱟ ᱵᱷᱤᱛᱤᱨ ᱨᱮ᱾ ᱟᱨ ᱱᱤᱛᱚᱜ ᱫᱚ ᱢᱮᱞᱟ ᱡᱮᱦᱮᱛᱩ ᱱᱚᱰᱮ ᱫᱩᱢᱠᱟ ᱨᱮ, ᱱᱚᱣᱟ ᱫᱚ ᱟᱹᱰᱤ ᱯᱷᱮᱢᱟᱥ ᱢᱮᱞᱟ ᱠᱟᱱᱟ, ᱚᱱᱟ ᱠᱷᱟᱹᱛᱤᱨ ᱞᱮ ᱦᱮᱡ ᱮᱱᱟ᱾ ᱟᱨ ᱢᱤᱨᱤᱱᱰᱟ ᱫᱚ ᱮᱠᱪᱩᱭᱮᱞᱤ ᱵᱚᱥ ᱨᱮ ᱫᱮᱡ ᱮᱱᱟ, ᱫᱮᱡ ᱠᱟᱛᱮ ᱡᱟᱢᱥᱮᱫᱽᱯᱩᱨ ᱨᱮ ᱥᱮᱱ ᱮᱱᱟ᱾ ᱟᱨ ᱟᱞᱮ ᱫᱚ ᱢᱮᱞᱟ ᱫᱟᱬᱟᱱ ᱞᱮ ᱦᱮᱡ ᱟᱠᱟᱱᱟ᱾ ᱱᱤᱛᱚᱜ ᱢᱮᱞᱟ ᱫᱚ ᱠᱟᱹᱴᱤᱡ ᱪᱟᱵᱟ ᱤᱫᱤᱜ ᱠᱟᱱᱟ ᱱᱟᱜ, ᱢᱮᱱᱠᱷᱟᱱ ᱥᱟᱢᱟᱝ ᱯᱟᱥᱴᱟ ᱫᱷᱚᱨᱮᱧ ᱩᱫᱩᱜ ᱟᱯᱮᱭᱟ᱾ ᱱᱚᱝᱠᱟ ᱞᱟᱭᱤᱴ ᱠᱚ ᱠᱟᱹᱴᱤᱡ ᱠᱟᱹᱴᱤᱡ ᱢᱮᱱᱟᱜᱼᱟ᱾ ᱟᱨ ᱯᱩᱱᱟᱹᱢ ᱛᱟᱠᱚ ᱠᱚ ᱛᱟᱭᱚᱢ ᱟᱠᱟᱱᱟ, ᱯᱩᱱᱟᱹᱢᱤᱧ ᱢᱮᱱᱮᱫᱟ, ᱢᱟᱥᱩᱢ ᱛᱟᱠᱚ ᱠᱚ ᱛᱟᱭᱚᱢ ᱟᱠᱟᱱᱟ᱾ ᱟᱨ ᱦᱟᱱᱛᱮ ᱨᱮ ᱥᱴᱮᱡᱽ ᱯᱨᱳᱜᱨᱟᱢ ᱠᱚ ᱥᱮᱱᱚᱜ ᱠᱟᱱᱟ᱾ ᱟᱨ ᱪᱮᱫ ᱪᱮᱫ ᱠᱚ ᱦᱟᱸᱜ ᱧᱮᱞᱮᱫ ᱤᱧ ᱩᱫᱩᱜ ᱟᱯᱮᱭᱟ ᱦᱟᱸᱜ ᱱᱤᱛᱚᱝ, ᱞᱟᱹᱰᱩ ᱫᱚᱠᱟᱱ ᱠᱚ ᱪᱮᱫ ᱠᱚ᱾ ᱥᱤᱢᱤᱞᱟᱨᱤᱴᱤ ᱢᱮᱞᱟ ᱢᱟ ᱛᱟᱦᱮᱱ ᱜᱮᱭᱟ, ᱥᱤᱢᱤᱞᱟᱨᱤᱴᱤ ᱫᱷᱟᱨᱟ ᱜᱮ᱾ ᱜᱮᱴ ᱯᱷᱮᱢᱟᱥ ᱜᱮᱭᱟ, ᱟᱹᱰᱤ ᱯᱷᱮᱢᱟᱥ ᱜᱮᱭᱟ ᱜᱮᱴ᱾ ᱦᱮᱸ? ᱜᱮᱴ᱾ ᱱᱚᱣᱟ ᱜᱮᱴ ᱵᱟᱝ? ᱳᱠᱮ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱡᱤᱞ ᱯᱤᱴᱷᱟᱹ ᱢᱮᱱᱟᱜᱼᱟ, ᱢᱮᱱᱠᱷᱟᱱ ᱥᱩᱠᱨᱤ ᱡᱤᱞ ᱨᱮᱭᱟᱜ ᱫᱚ ᱵᱟᱝ ᱠᱟᱱᱟ, ᱱᱚᱣᱟ ᱫᱚ ᱥᱤᱢ ᱡᱤᱞ ᱨᱮᱭᱟᱜ ᱠᱟᱱᱟ᱾ ᱟᱨ ᱱᱚᱣᱟ ᱫᱚ ᱪᱷᱚᱞᱟ ᱠᱟᱱᱟ, ᱠᱤᱪᱷᱩ ᱫᱤᱱ ᱯᱚᱨᱮ ᱫᱟᱨᱮᱜ ᱞᱟᱹᱜᱤᱫ᱾ ᱟᱨ ᱱᱚᱣᱟ ᱫᱚ ᱪᱮᱫ ᱯᱤᱴᱷᱟᱹ ᱠᱟᱱᱟ? ᱱᱚᱣᱟ ᱫᱚ ᱰᱩᱸᱵᱩᱜ ᱯᱤᱴᱷᱟᱹ ᱠᱟᱱᱟ, ᱪᱟᱣᱞᱮ ᱰᱩᱸᱵᱩᱜ᱾ ᱟᱪᱪᱷᱟ, ᱟᱨ ᱱᱚᱣᱟ ᱦᱚᱸ ᱡᱤᱞ ᱯᱤᱴᱷᱟᱹ ᱜᱮ᱾ ᱟᱨ ᱱᱚᱛᱮ ᱨᱮᱫᱚ ᱰᱳᱱᱮᱴ ᱠᱚ ᱫᱚᱦᱚ ᱟᱠᱟᱫᱟ, ᱰᱳᱱᱮᱴ ᱯᱤᱴᱷᱟᱹ᱾ ᱦᱮᱸ, ᱦᱮᱸ, ᱦᱮᱸ᱾ ᱛᱟᱞᱮ ᱟᱞᱮ ᱫᱚ᱾ ᱟᱨ ᱱᱚᱰᱮ ᱱᱚᱣᱟ ᱵᱚᱞᱮ ᱟᱞᱮᱭᱟᱜ ᱠᱟᱱᱟ ᱥᱟᱱᱛᱟᱞ ᱥᱚᱢᱟᱡᱽ ᱨᱮ ᱦᱟᱺᱰᱤ ᱯᱟᱹᱣᱨᱟᱹ ᱵᱟᱹᱜᱤ ᱠᱟᱛᱮ, ᱦᱮᱸ, ᱠᱚᱢ ᱥᱮ ᱠᱚᱢ ᱦᱚᱲ ᱟᱠᱚᱣᱟᱜ ᱡᱤᱱᱤᱥ ᱟᱹᱠᱷᱨᱤᱧ ᱠᱟᱛᱮ ᱦᱚᱸᱠᱚ ᱟᱹᱥᱩᱞ ᱫᱟᱲᱮᱭᱟᱜ ᱜᱮᱭᱟ᱾ ᱮᱭᱥᱮ ᱵᱟᱛ ᱵᱟᱝ ᱠᱟᱱᱟ᱾ ᱱᱚᱰᱮ ᱪᱷᱳᱴᱟ ᱥᱟ ᱯᱩᱸᱡᱤ ᱨᱮ ᱟᱭᱢᱟ ᱞᱮ ᱠᱟᱢᱟᱣ ᱮᱫᱟ᱾ ᱟᱪᱪᱷᱟ᱾ ᱟᱨ ᱟᱞᱮ ᱡᱚᱛᱚ ᱥᱤᱠᱪᱷᱤᱛ ᱟᱨ ᱥᱚᱢᱟᱡᱽᱫᱟᱨ ᱜᱤᱫᱽᱨᱟᱹ ᱠᱟᱱᱟ, ᱡᱚ ᱚᱠᱚᱭ ᱵᱟᱠᱚ ᱵᱟᱰᱟᱭ, ᱟᱛᱳ ᱨᱮ ᱩᱱᱟᱹᱜ ᱢᱚᱡᱽ ᱢᱚᱡᱽ ᱤᱛᱟᱹ ᱪᱟᱥ ᱠᱚ ᱪᱟᱥ ᱮᱫᱟ, ᱩᱱᱠᱩ ᱟᱠᱚᱣᱟᱜ ᱵᱮᱱᱟᱣ ᱠᱟᱛᱮ ᱱᱚᱝᱠᱟ ᱠᱚ ᱵᱮᱱᱟᱣ ᱫᱟᱲᱮᱭᱟᱜᱼᱟ ᱟᱨ ᱠᱚ ᱥᱟᱯᱞᱟᱭ ᱫᱟᱲᱮᱭᱟᱜᱼᱟ᱾ ᱥᱟᱯᱞᱟᱭ ᱞᱟᱹᱜᱤᱫ ᱟᱞᱮ ᱞᱮ ᱛᱮᱭᱟᱨᱟ, ᱵᱟᱨᱦᱮ ᱞᱮ ᱛᱮᱭᱟᱨ ᱫᱟᱲᱮᱭᱟᱜᱼᱟ᱾ ᱟᱞᱮᱭᱟᱜ ᱚᱱᱛᱮ ᱨᱮ ᱢᱤᱫᱴᱮᱡ ᱵᱳᱨᱰ ᱢᱮᱱᱟᱜᱼᱟ, ᱥᱤᱯᱷᱟ ᱢᱮᱱ ᱠᱟᱛᱮ, ᱚᱱᱟ ᱨᱮᱭᱟᱜ ᱤᱭᱟᱹ ᱫᱚ ᱠᱟᱱᱟ, ᱯᱷᱩᱞ ᱯᱷᱚᱨᱢ ᱫᱚ ᱠᱟᱱᱟ Consortium of Indian Farmers Association᱾ ᱱᱩᱠᱩ ᱠᱤᱥᱟᱱ ᱢᱚᱦᱤᱞᱟ, ᱠᱤᱥᱟᱱ ᱦᱚᱲ ᱡᱚᱛᱚ ᱦᱚᱲ ᱥᱚᱝᱜᱚᱴᱷᱤᱛ ᱠᱟᱛᱮ ᱵᱚᱞᱮ ᱢᱤᱫᱴᱮᱱ ᱥᱚᱝᱜᱚᱴᱷᱚᱱ ᱞᱮ ᱛᱮᱭᱟᱨ ᱮᱫᱟ, ᱛᱟᱠᱤ ᱩᱱᱠᱩᱣᱟᱜ ᱛᱤᱱᱟᱹᱜ ᱟᱱᱟᱡᱽ ᱵᱮᱱᱟᱜ ᱠᱟᱱ, ᱚᱱᱟ ᱫᱚᱞᱮ ᱥᱟᱹᱦᱤ ᱫᱟᱢ ᱨᱮ ᱞᱮ ᱟᱹᱠᱷᱨᱤᱧ ᱦᱚᱪᱚ ᱫᱟᱲᱮᱭᱟᱜᱼᱟ᱾ ᱳᱠᱮ᱾ ᱚᱱᱟ ᱨᱮᱭᱟᱜ ᱯᱞᱮᱴᱯᱷᱚᱨᱢ ᱫᱤᱞᱞᱤ ᱨᱮ ᱢᱮᱱᱟᱜ ᱛᱤᱧᱟᱹ᱾ ᱟᱨ ᱤᱧ ᱫᱚ ᱱᱚᱰᱮ ᱟᱵᱚᱨᱮᱱ ᱡᱷᱟᱲᱠᱷᱚᱸᱰ ᱨᱮᱱ ᱠᱮᱱᱫᱨᱤᱭᱚ ᱩᱯᱟᱫᱷᱭᱚᱠᱥ ᱠᱟᱹᱱᱟᱹᱧ, ᱵᱷᱟᱭᱤᱥ ᱯᱨᱮᱥᱤᱰᱮᱱᱴ ᱠᱟᱹᱱᱟᱹᱧ᱾ ᱟᱫᱚ ᱤᱧ ᱫᱚ ᱩᱲᱤᱥᱥᱟ, ᱡᱷᱟᱲᱠᱷᱚᱸᱰ ᱟᱨ ᱵᱮᱝᱜᱚᱞ ᱟᱨ ᱪᱷᱚᱛᱛᱤᱥᱜᱚᱲ ᱨᱮᱭᱟᱜ ᱵᱷᱟᱨ ᱠᱚ ᱮᱢ ᱠᱟᱣᱫᱤᱧᱟ᱾ ᱦᱮᱸ᱾ ᱟᱫᱚ ᱤᱧ ᱫᱚ ᱥᱟᱱᱟᱭᱮᱫᱤᱧ ᱠᱟᱱᱟ ᱥᱟᱨᱮ ᱡᱟᱭᱜᱟ ᱨᱮᱱ ᱟᱹᱫᱤᱵᱟᱹᱥᱤ ᱱᱚᱝᱠᱟ ᱦᱟᱺᱰᱤ ᱯᱟᱹᱣᱨᱟᱹ ᱨᱮᱫᱚ ᱵᱚᱞᱮ ᱵᱟᱠᱚ ᱞᱩᱵ ᱫᱟ ᱟᱨ ᱠᱚᱲᱟ ᱦᱚᱲ ᱵᱟᱠᱚ ᱤᱭᱟᱹᱜ ᱠᱟᱱᱟ, ᱡᱟᱣᱟᱱ ᱵᱟᱠᱚ ᱛᱟᱦᱮᱱ ᱠᱟᱱᱟ, ᱵᱚᱞᱠᱤ ᱮᱠᱫᱚᱢ ᱦᱟᱲᱟᱢ ᱜᱚᱫᱚᱜ ᱠᱟᱱᱟ ᱟᱨ ᱠᱚ ᱵᱤᱫᱷᱣᱟᱭᱮᱫ ᱠᱚᱣᱟ, ᱠᱚᱲᱟ ᱠᱚ ᱜᱚᱡᱚᱜ ᱠᱟᱱᱟ ᱟᱨ ᱚᱱᱠᱟᱛᱮ ᱟᱞᱮᱭᱟᱜ ᱥᱚᱝᱥᱟᱨ ᱵᱟᱹᱲᱤᱡᱚᱜ ᱠᱟᱱᱟ᱾ ᱤᱧ ᱠᱷᱩᱫ ᱵᱷᱩᱠᱛᱚᱵᱷᱳᱜᱤ ᱠᱟᱹᱱᱟᱹᱧ ᱡᱮ ᱵᱚᱞᱮ ᱟᱞᱮᱨᱮᱱ ᱟᱹᱰᱤ ᱫᱟᱲᱮ ᱠᱩᱲᱤ ᱨᱮ ᱟᱞᱮᱨᱮᱱ ᱡᱟᱶᱟᱭ ᱠᱚ ᱜᱚᱡ ᱪᱟᱵᱟᱭᱮᱱᱟ᱾ ᱟᱨ ᱵᱩᱡᱷᱟᱹᱣ ᱢᱮ, ᱱᱤᱛᱚᱜ ᱚᱱᱟ ᱥᱛᱷᱤᱛᱤ ᱨᱮ ᱟᱞᱮ ᱱᱚᱣᱟ ᱜᱤᱫᱽᱨᱟᱹ ᱟᱹᱥᱩᱞ ᱠᱚ ᱦᱩᱭᱩᱜ ᱠᱟᱱ ᱛᱟᱞᱮᱭᱟ᱾ ᱛᱚ ᱦᱟᱞᱟᱸᱠᱤ ᱪᱷᱳᱴᱟ ᱢᱳᱴᱟ ᱞᱮ ᱡᱚᱵᱟ, ᱚᱱᱟ ᱯᱟᱲᱦᱟᱣ ᱠᱟᱛᱮ ᱪᱷᱳᱴᱟ ᱢᱳᱴᱟ ᱞᱮ ᱡᱚᱵᱟ, ᱚᱱᱟᱨᱮ ᱟᱞᱮᱭᱟᱜ ᱯᱚᱥᱟᱭ ᱵᱚᱱᱟ᱾ ᱡᱮ ᱵᱤᱡᱽᱱᱮᱥ ᱨᱮᱞᱮ ᱯᱷᱮᱰ ᱮᱱᱟ ᱱᱚᱣᱟ ᱨᱮ, ᱛᱚᱵᱮ ᱵᱩᱡᱷᱟᱹᱣ ᱯᱟᱨ ᱰᱮ ᱟᱞᱮ 15,000, 20,000 ᱞᱮ ᱠᱟᱢᱟᱣᱟ᱾ ᱳᱠᱮ᱾ ᱡᱚᱛᱚ ᱦᱚᱲᱟᱜ ᱜᱮ ᱛᱷᱚᱲᱟ ᱛᱷᱩᱲᱤ ᱟᱜᱮ ᱯᱤᱪᱷᱮ ᱢᱮᱱᱟᱜ ᱛᱟᱞᱮᱭᱟ᱾ ᱳᱠᱮ᱾ ᱩᱱᱠᱩ ᱵᱟᱨᱦᱮ ᱨᱮᱠᱚ ᱚᱠᱚᱭ ᱢᱟᱰᱣᱟ ᱨᱮᱭᱟᱜ ᱠᱮᱠ ᱠᱚ ᱵᱮᱱᱟᱣᱮᱫ ᱠᱟᱱ, ᱩᱱᱠᱩ ᱫᱚ ᱜᱨᱮᱡᱩᱭᱮᱥᱚᱱ ᱠᱩᱲᱤ ᱜᱤᱫᱽᱨᱟᱹ ᱠᱟᱱᱟ ᱠᱚ᱾ ᱟᱨ ᱩᱱᱠᱩ ᱠᱩᱲᱤ ᱜᱤᱫᱽᱨᱟᱹ ᱨᱳᱡᱽᱜᱟᱨ ᱵᱟᱠᱚ ᱧᱟᱢᱮᱫ ᱛᱮ ᱱᱤᱛᱚᱜ ᱟᱹᱰᱤ ᱢᱟᱨᱟᱝ ᱯᱞᱮᱴᱯᱷᱚᱨᱢ ᱠᱚ ᱧᱟᱢ ᱟᱠᱟᱫᱟ᱾ ᱱᱤᱛᱚᱜ ᱰᱤᱥᱤ ᱥᱟᱦᱮᱵ ᱟᱨ ᱮᱥᱰᱤᱳ ᱥᱟᱦᱮᱵ ᱠᱚ ᱢᱮᱱ ᱟᱠᱟᱫᱟ ᱡᱮ ᱟᱞᱮ ᱮᱢᱟ ᱯᱮᱭᱟᱞᱮ ᱫᱚᱠᱟᱱ᱾ ᱟᱨ ᱫᱚᱠᱟᱱ ᱠᱚ ᱮᱢᱟ ᱠᱚᱣᱟ ᱠᱷᱟᱱ ᱥᱯᱮᱥᱟᱞ ᱱᱟᱢ ᱱᱤᱛᱚᱜ ᱛᱟᱦᱮᱱᱟ ᱟᱹᱫᱤᱵᱟᱹᱥᱤᱭᱟᱜ ᱡᱚᱛᱚ ᱞᱮᱠᱟᱱᱟᱜ ᱡᱚᱢ ᱧᱩ, ᱚᱠᱟ ᱫᱚ ᱠᱟᱹᱴᱤᱡ ᱥᱮ ᱞᱮᱠᱟ ᱞᱟᱹᱴᱩ ᱦᱚᱲ ᱠᱚ ᱡᱚᱢᱟ ᱟᱨ ᱠᱚ ᱵᱟᱠᱚ ᱯᱟᱲᱟᱜ ᱠᱟᱱ, ᱡᱚᱸᱰᱨᱟ ᱫᱟᱠᱟ ᱠᱚ, ᱠᱚᱫᱮ ᱫᱟᱠᱟ ᱠᱚ, ᱚᱱᱟ ᱠᱚ ᱵᱟᱝ ᱦᱩᱭᱩᱜ ᱠᱟᱱᱟ, ᱚᱱᱟ ᱠᱚᱞᱮ ᱪᱤᱠᱟᱹᱭᱟ᱾ ᱟᱨ ᱪᱮᱫ ᱞᱮᱠᱟ ᱰᱷᱤᱝᱠᱤ ᱨᱮᱜᱮ ᱵᱮᱱᱟᱣ ᱠᱟᱛᱮ ᱞᱮ ᱤᱭᱟᱹᱭᱟ, ᱚᱱᱠᱟ ᱜᱮᱞᱮ ᱵᱮᱱᱟᱣᱟ, ᱱᱟ ᱠᱤ ᱢᱤᱠᱥᱤ ᱨᱮ᱾ ᱟᱫᱚ ᱚᱱᱟ ᱨᱮᱭᱟᱜ ᱠᱩᱨᱩᱢᱩᱴᱩ ᱨᱮ ᱢᱮᱱᱟᱜ ᱞᱮᱭᱟ᱾ ᱳᱠᱮ᱾ ᱟᱨ ᱚᱱᱟ ᱵᱤᱡᱽᱱᱮᱥ ᱡᱮᱢᱚᱱ ᱜᱚᱜᱚ ᱦᱚᱲ ᱠᱚ ᱵᱩᱡᱷᱟᱹᱣ, ᱟᱨ ᱚᱱᱟᱛᱮ ᱛᱤᱱᱟᱹᱜ ᱯᱷᱟᱭᱫᱟ ᱢᱮᱱᱟᱜᱼᱟ, ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱥᱚᱨᱠᱟᱨᱮ ᱮᱢᱟᱣᱟᱠᱚ ᱠᱟᱱᱟ ᱛᱷᱚᱲᱟ ᱟᱱᱟᱡᱽ, ᱟᱨ 1000 ᱴᱟᱠᱟᱭ ᱮᱢᱟ ᱠᱚ ᱠᱟᱱᱟ᱾ ᱚᱱᱟᱨᱮ ᱱᱤᱭᱟᱹ ᱜᱮᱞᱮ ᱧᱮᱞ ᱠᱮᱫᱟ ᱡᱮ 1000 ᱮᱢ ᱠᱟᱛᱮ ᱩᱱᱠᱩ ᱫᱚ ᱚᱱᱟ ᱯᱩᱸᱡᱤ ᱠᱚ ᱵᱮᱱᱟᱣ ᱮᱫᱟ ᱦᱟᱺᱰᱤ ᱵᱮᱱᱟᱣ ᱨᱮᱭᱟᱜ᱾ ᱡᱟᱵ ᱦᱟᱺᱰᱤ ᱛᱮ ᱟᱞᱮᱨᱮᱱ ᱵᱟᱵᱟ ᱦᱚᱲ, ᱦᱚᱲ ᱦᱚᱯᱚᱱ ᱠᱚ ᱜᱚᱡᱚᱜ ᱠᱟᱱᱟ, ᱛᱚ ᱚᱱᱠᱟᱱᱟᱜ ᱡᱤᱱᱤᱥ ᱜᱮ ᱟᱞᱚᱢ ᱪᱤᱠᱟᱹᱭᱟ᱾ ᱩᱱᱠᱩ ᱫᱚ ᱠᱚᱢ ᱥᱮ ᱠᱚᱢ ᱚᱱᱟ ᱠᱷᱚᱡ ᱵᱟᱨᱦᱮ ᱩᱰᱩᱠ ᱨᱮᱭᱟᱜ ᱠᱳᱭ ᱨᱟᱥᱛᱟ ᱵᱮᱱᱟᱣ ᱠᱚ ᱢᱮ᱾ ᱵᱟᱠᱷᱟᱡ ᱫᱚ ᱥᱟᱱᱟᱢ ᱦᱚᱲ ᱦᱚᱯᱚᱱ ᱫᱚᱞᱮ ᱜᱚᱡ ᱪᱟᱵᱟᱜᱼᱟ᱾ ᱟᱨ ᱟᱞᱮᱭᱟᱜ ᱡᱟᱹᱛ ᱯᱟᱹᱨᱥᱤ ᱥᱟᱱᱟᱢ ᱪᱟᱵᱟᱜᱼᱟ᱾ ᱟᱨ ᱱᱚᱣᱟ ᱨᱮᱭᱟᱜ ᱠᱚᱢᱡᱳᱨᱤ ᱫᱚ ᱩᱱᱠᱩ ᱫᱚ ᱠᱟᱱᱟ ᱟᱹᱫᱤᱵᱟᱹᱥᱤ, ᱥᱩᱛᱟᱨ ᱱᱟᱢ ᱠᱟᱛᱮ ᱠᱚ ᱢᱮᱛᱟᱣᱞᱮ ᱠᱟᱱᱟ᱾ ये सुतार सब दारू पीता है, खाता है, अपने बीवी को सड़क में रखता है और दारू बिचवाता है और उससे परिवार चलता है। ये लोग मर्द नहीं, ये लोग बिल्कुल ही नालायक आदमी है। ᱟᱫᱚ ᱱᱚᱣᱟ ᱫᱚ ᱠᱷᱟᱨᱟᱯ ᱜᱮᱞᱮ ᱟᱹᱭᱠᱟᱹᱣᱟ, ᱟᱞᱮᱨᱮᱱ ᱡᱩᱣᱟᱹᱱ ᱠᱚᱲᱟ ᱞᱟᱹᱜᱤᱫ ᱠᱚ ᱨᱚᱲᱟ᱾ ᱟᱨ ᱥᱟᱹᱨᱤ ᱜᱮ ᱚᱱᱠᱟ ᱦᱩᱭ ᱵᱟᱲᱟᱜ ᱠᱟᱱᱟ᱾ ᱛᱚ ᱚᱱᱟ ᱵᱟᱝ ᱦᱩᱭ ᱡᱟᱹᱨᱩᱲ ᱠᱟᱱᱟ᱾ ᱛᱟᱠᱤ ᱟᱞᱮ ᱯᱩᱨᱟᱹ ᱡᱷᱟᱲᱠᱷᱚᱸᱰ ᱱᱟᱦᱤ, ᱯᱩᱨᱟᱹ ᱫᱤᱥᱚᱢ ᱨᱮ ᱱᱚᱣᱟ ᱵᱟᱰᱟᱭ ᱡᱟᱹᱨᱩᱲ ᱠᱟᱱᱟ ᱡᱮ ᱟᱹᱫᱤᱵᱟᱹᱥᱤ ᱦᱚᱸ ᱢᱤᱫᱴᱮᱱ ᱥᱯᱮᱥᱟᱞ ᱡᱟᱹᱛ ᱠᱟᱱᱟ ᱵᱚᱱ᱾ ᱟᱨ ᱥᱯᱮᱥᱟᱞ ᱡᱟᱹᱛ ᱫᱚ ᱢᱤᱫᱴᱮᱱ ᱟᱯᱱᱟ ᱵᱮᱧᱡᱚᱱ ᱢᱮᱱᱟᱜᱼᱟ, ᱟᱯᱱᱟ ᱨᱟᱦᱟᱱ ᱥᱟᱦᱟᱱ, ᱥᱮᱨᱮᱧ ᱫᱩᱨᱟᱹᱝ, ᱦᱚᱨᱚᱜ ᱵᱟᱸᱫᱮ ᱢᱮᱱᱟᱜ ᱛᱟᱵᱚᱱᱟ᱾ ᱛᱚ ᱚᱱᱟ ᱡᱮᱢᱚᱱ ᱵᱟᱱᱟᱣ ᱦᱚᱲ ᱛᱟᱦᱮᱱ ᱞᱟᱹᱜᱤᱫ ᱱᱚᱣᱟ ᱫᱚᱞᱮ ᱠᱩᱨᱩᱢᱩᱴᱩ ᱟᱠᱟᱫᱟ᱾ ᱯᱷᱟᱨᱥᱴ ᱴᱟᱭᱤᱢ ᱱᱚᱣᱟ ᱫᱚ ᱥᱚᱨᱠᱟᱨᱮ ᱜᱚᱲᱚ ᱟᱠᱟᱫ ᱞᱮᱭᱟ, ᱱᱚᱣᱟ ᱚᱲᱟᱜ ᱮ ᱮᱢ ᱟᱠᱟᱫ ᱞᱮᱭᱟ, ᱢᱮᱱᱠᱷᱟᱱ ᱛᱤᱱᱟᱹᱜ ᱞᱮ ᱞᱟᱜᱚᱛ ᱟᱠᱟᱫᱟ ᱱᱚᱣᱟ ᱫᱚ ᱥᱤᱨᱯ ᱟᱞᱮᱭᱟᱜ ᱠᱟᱱᱟ᱾ ᱟᱨ ᱱᱚᱰᱮ ᱠᱷᱚᱡ ᱟᱞᱮ ᱢᱚᱡᱽ ᱯᱚᱭᱥᱟ ᱞᱮ ᱠᱟᱢᱟᱣ ᱮᱫᱟ᱾ ᱟᱨ ᱥᱟᱱᱟᱭᱮᱫ ᱞᱮᱭᱟ ᱡᱚᱛᱚ ᱜᱚᱜᱚ ᱦᱚᱲ ᱟᱨ ᱡᱩᱣᱟᱹᱱ ᱠᱚᱲᱟ ᱠᱚ ᱟᱭᱥᱮ ᱫᱟᱬᱟ ᱵᱟᱲᱟᱭ ᱯᱷᱚᱠᱚᱴ ᱜᱩᱰᱩ ᱜᱚᱡ ᱠᱟᱛᱮ ᱵᱟᱝ ᱦᱩᱭᱩᱜᱼᱟ᱾ ᱠᱚᱢ ᱥᱮ ᱠᱚᱢ ᱞᱟᱜᱟᱜ ᱯᱮ, ᱠᱩᱪ ᱱᱟ ᱠᱩᱪ ᱠᱟᱭ ᱯᱮ᱾ ᱠᱨᱤᱥᱤ ᱵᱤᱵᱷᱟᱜᱽ ᱥᱚᱸᱜᱮ ᱡᱚᱲᱟᱣ ᱠᱟᱛᱮ ᱟᱭᱢᱟ ᱭᱳᱡᱽᱱᱟ ᱢᱮᱱᱟᱜᱼᱟ, ᱵᱟᱰᱟᱭ ᱯᱮ, ᱴᱨᱮᱱᱤᱝᱚᱜ ᱯᱮ ᱟᱨ ᱠᱷᱩᱫ ᱟᱹᱥᱩᱞ ᱠᱚᱯᱮ ᱥᱤᱢ ᱥᱩᱠᱨᱤ ᱠᱚ᱾ ᱚᱱᱟ ᱠᱟᱱᱟ ᱟᱞᱮᱭᱟᱜ ᱠᱟᱹᱢᱤ᱾ ᱟᱨ ᱟᱢ ᱦᱚᱛᱮ ᱛᱮ ᱵᱤᱥᱮᱥ ᱟᱢᱟᱜ ᱪᱮᱱᱮᱞ ᱪᱮᱫ ᱠᱟᱱᱟ? ᱟᱢᱟᱜ ᱡᱚ ᱵᱤ ᱧᱩᱛᱩᱢ ᱪᱮᱫ ᱠᱟᱱᱟ? ᱞᱚᱵᱚ ᱦᱟᱸᱥᱫᱟ᱾ ᱞᱚᱵᱚ ᱦᱟᱸᱥᱫᱟ᱾ ᱟᱢᱟᱜ ᱪᱮᱱᱮᱞ ᱛᱮ ᱱᱚᱣᱟ ᱵᱟᱰᱟᱭ ᱦᱚᱪᱚ ᱠᱚᱢ ᱦᱚᱲ ᱡᱮ ᱟᱹᱫᱤᱵᱟᱹᱥᱤ ᱫᱚ ᱟᱹᱰᱤ ᱛᱮ ᱤᱭᱩᱱᱤᱠ ᱦᱚᱲ ᱠᱟᱱᱟ ᱵᱚᱱ᱾ ᱟᱨ ᱟᱵᱚᱣᱟᱜ ᱯᱮᱦᱪᱟᱱ ᱠᱷᱩᱫ ᱵᱟᱵᱚᱱ ᱫᱟᱲᱮᱭᱟᱜ ᱠᱟᱱᱟ᱾ ᱟᱨ ᱥᱯᱮᱥᱟᱞ ᱡᱚᱢ ᱠᱟᱱ ᱛᱟᱵᱚᱱᱟ, ᱟᱨ ᱥᱟᱯᱷᱟ ᱥᱩᱛᱨᱟ ᱡᱚᱢ ᱠᱟᱱ ᱛᱟᱵᱚᱱᱟ, ᱜᱷᱟᱨ ᱫᱩᱣᱟᱨ ᱥᱟᱯᱷᱟ ᱥᱩᱛᱨᱟ ᱠᱟᱱ ᱛᱟᱵᱚᱱᱟ, ᱟᱵᱚᱣᱟᱜ ᱟᱹᱨᱤᱪᱟᱹᱞᱤ ᱥᱟᱯᱷᱟ ᱥᱩᱛᱨᱟ ᱜᱮᱭᱟ᱾ ᱵᱟᱥ ᱛᱷᱚᱲᱟ ᱥᱟ ᱱᱟᱥᱟ ᱵᱟᱱᱫᱤ ᱦᱩᱭᱩᱜ ᱡᱟᱹᱨᱩᱲ ᱠᱟᱱᱟ᱾ ᱟᱨ ᱱᱟᱥᱟ ᱵᱟᱱᱫᱤ ᱦᱩᱭ ᱞᱮᱱᱠᱷᱟᱱ ᱢᱚᱡᱽ ᱢᱚᱡᱽ ᱡᱟᱶᱟᱭ ᱦᱚᱸ ᱜᱤᱫᱽᱨᱟᱹ ᱞᱮ ᱡᱟᱶᱟᱭ ᱫᱟᱲᱮᱭᱟᱠᱚᱣᱟ᱾ ᱟᱞᱮ ᱦᱟᱢᱮᱥᱟ ᱱᱚᱣᱟ ᱵᱚᱛᱚᱨ ᱛᱟᱦᱮᱱ ᱠᱟᱱ ᱛᱟᱞᱮᱭᱟ ᱡᱮ ᱜᱤᱫᱽᱨᱟᱹ ᱪᱮᱫ ᱞᱮᱠᱟᱱ ᱡᱷᱟᱹᱞᱤ ᱨᱮᱠᱚ ᱡᱷᱟᱹᱞᱤᱜᱼᱟ᱾ ᱢᱮᱱᱠᱷᱟᱱ ᱡᱩᱫᱤ ᱠᱚᱲᱟ ᱜᱤᱫᱽᱨᱟᱹ ᱦᱚᱸ ᱪᱷᱳᱴᱟ ᱪᱷᱳᱴᱟ ᱵᱤᱡᱽᱱᱮᱥ ᱠᱚ ᱮᱦᱚᱵ ᱞᱮᱠᱷᱟᱱ, ᱛᱚ ᱵᱤᱡᱽᱱᱮᱥ ᱦᱤ ᱥᱚᱵᱥᱮ ᱢᱟᱨᱟᱝ ᱡᱤᱱᱤᱥ ᱠᱟᱱᱟ᱾ ᱥᱚᱨᱠᱟᱨ ᱱᱚᱠᱨᱤ ᱵᱟᱭ ᱮᱢ ᱫᱟᱲᱮᱭᱟᱵᱚᱱᱟ ᱟᱨ ᱟᱵᱚᱣᱟᱜ ᱡᱩᱢᱤ ᱨᱮᱭᱟᱜ ᱞᱟᱲᱪᱟᱲ ᱵᱟᱵᱚᱱ ᱞᱟᱲᱪᱟᱲ ᱫᱟᱲᱮᱭᱟᱜ ᱠᱟᱱᱟ᱾ ᱱᱚᱣᱟ ᱢᱮᱥᱮᱡᱽ ᱮᱢᱟᱣ ᱠᱚ ᱢᱮ, ᱡᱮᱢᱚᱱ ᱥᱟᱱᱟᱢ ᱡᱩᱣᱟᱹᱱ ᱠᱚᱲᱟ ᱠᱩᱲᱤ, ᱯᱟᱲᱦᱟᱣ ᱠᱟᱜ ᱨᱮᱭᱟᱜ ᱢᱚᱛᱞᱚᱵ ᱫᱚ ᱵᱟᱝ ᱠᱟᱱᱟ ᱡᱚᱵ ᱜᱮᱢ ᱥᱮᱸᱫᱽᱨᱟᱭᱮᱫᱟ᱾ ᱯᱟᱲᱦᱟᱣ ᱠᱟᱜ ᱨᱮᱭᱟᱜ ᱢᱚᱛᱞᱚᱵ ᱠᱟᱱᱟ ᱟᱢᱟᱜ ᱚᱲᱟᱜ ᱨᱮᱭᱟᱜ ᱵᱤᱡᱽᱱᱮᱥ ᱯᱨᱚᱪᱟᱨ ᱛᱟᱢ ᱟᱨ ᱟᱢ ᱠᱷᱩᱫ ᱮᱠ ᱟᱹᱫᱤᱵᱟᱹᱥᱤ ᱢᱮᱱ ᱠᱟᱛᱮ ᱜᱚᱨᱵ ᱛᱟᱦᱮᱱ ᱢᱮ᱾ ᱟᱹᱰᱤ ᱟᱹᱰᱤ ᱥᱟᱨᱦᱟᱣ, ᱥᱟᱨᱦᱟᱣ, ᱥᱟᱨᱦᱟᱣ᱾ ᱢᱤᱫᱴᱟᱝ ᱜᱚᱜᱚ ᱦᱚᱲ ᱥᱟᱞᱟᱜ ᱤᱧ ᱧᱟᱯᱟᱢ ᱮᱱᱟ᱾ ᱤᱧ ᱢᱟ ᱮᱠᱪᱩᱭᱮᱞᱤ ᱯᱤᱴᱷᱟᱹ ᱠᱚᱧ ᱧᱮᱞ ᱵᱟᱲᱟᱭᱮᱫ ᱛᱟᱦᱮᱱ, ᱟᱫᱚ ᱱᱚᱣᱟ ᱛᱟᱭᱚᱢ ᱨᱮ ᱟᱹᱰᱤ ᱢᱟᱨᱟᱝ ᱢᱤᱫᱴᱟᱝ ᱯᱷᱮᱠᱴ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱱᱩᱠᱩ ᱡᱟᱦᱟᱸ ᱱᱤᱛᱚᱝ ᱰᱩᱸᱵᱩᱜ ᱯᱤᱴᱷᱟᱹ ᱠᱚ ᱵᱮᱱᱟᱣ ᱠᱟᱜᱼᱟ, ᱟᱵᱚᱣᱟᱜ ᱴᱨᱟᱰᱤᱥᱚᱱᱟᱞ ᱯᱷᱩᱰ ᱠᱟᱱᱟ ᱱᱚᱣᱟ ᱫᱚ᱾ ᱟᱨ ᱱᱩᱠᱩ ᱫᱚ ᱴᱨᱟᱰᱤᱥᱚᱱᱟᱞ ᱣᱮ ᱛᱮᱜᱮ ᱠᱚ ᱵᱮᱱᱟᱣᱮᱫᱼᱟ᱾ ᱟᱨ ᱥᱮᱫᱟᱭ ᱡᱟᱦᱟᱸ ᱞᱮᱠᱟ ᱯᱤᱴᱷᱟᱹ ᱛᱟᱦᱮᱸ ᱞᱮᱱᱟ, ᱡᱤᱞ ᱯᱤᱴᱷᱟᱹ ᱠᱚ, ᱱᱚᱣᱟ ᱰᱩᱸᱵᱩᱜ ᱯᱤᱴᱷᱟᱹ ᱠᱚ, ᱚᱱᱟ ᱠᱚ ᱟᱹᱠᱷᱨᱤᱧᱮᱫᱼᱟ, ᱠᱚᱫᱮ ᱯᱤᱴᱷᱟᱹ ᱠᱚ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱛᱮᱦᱮᱧᱟᱜ ᱰᱮᱴ ᱨᱮ ᱡᱚᱛᱚ ᱦᱚᱲ ᱜᱮᱠᱚ ᱢᱟᱲᱟᱝ ᱠᱚ ᱥᱮᱱᱚᱜᱼᱟ ᱦᱟᱺᱰᱤ ᱟᱹᱠᱷᱨᱤᱧ ᱵᱟᱠᱷᱨᱟ, ᱯᱟᱹᱨᱣᱟᱹ ᱟᱹᱠᱷᱨᱤᱧᱮᱫᱼᱟ ᱠᱚ᱾ ᱛᱚ ᱚᱱᱟ ᱠᱷᱚᱱ ᱚᱰᱚᱠ ᱠᱟᱛᱮ ᱟᱵᱚ ᱵᱚᱱ ᱦᱟᱺᱰᱤ ᱵᱚᱱ ᱟᱹᱠᱷᱨᱤᱧᱟ, ᱟᱵᱚᱣᱟᱜ ᱥᱳᱥᱟᱭᱴᱤ ᱜᱮᱵᱚᱱ ᱠᱷᱟᱨᱟᱯᱮᱜᱼᱟ᱾ ᱛᱚ ᱚᱱᱟ ᱚᱸᱰᱮ ᱠᱷᱚᱱ ᱚᱰᱚᱠ ᱠᱟᱛᱮ ᱟᱯᱮ ᱪᱮᱫ ᱞᱮᱠᱟᱨᱮ ᱱᱚᱣᱟ ᱠᱚ ᱡᱤᱱᱤᱥ ᱵᱮᱯᱟᱨ ᱠᱟᱛᱮ ᱟᱯᱮ ᱯᱩᱭᱥᱟᱹ ᱯᱮ ᱤᱱᱠᱟᱢ ᱫᱟᱲᱮᱭᱟᱜᱼᱟ, ᱚᱱᱟ ᱨᱮᱭᱟᱜ ᱢᱤᱫᱴᱟᱝ, ᱱᱩᱠᱩ ᱟᱠᱚ ᱱᱤᱡᱮ ᱜᱮ ᱫᱤᱱ ᱠᱚ ᱯᱚᱭᱥᱟ ᱠᱚ ᱠᱟᱢᱟᱣᱮᱜᱼᱟ᱾ ᱛᱚ ᱟᱠᱚᱣᱟᱜ ᱚᱱᱟ ᱢᱮᱥᱮᱡᱽ ᱛᱟᱦᱮᱱ ᱠᱟᱱᱟ ᱠᱤ ᱡᱟᱦᱟᱸᱭ ᱜᱮ ᱠᱩᱲᱤ ᱠᱚ, ᱠᱚᱲᱟ ᱜᱤᱫᱽᱨᱟᱹ ᱠᱚ ᱢᱮᱱᱟᱜ ᱠᱚᱣᱟ, ᱚᱱᱟ ᱵᱟᱹᱲᱤᱡ ᱡᱤᱱᱤᱥ ᱠᱷᱚᱱ ᱚᱰᱚᱠ ᱠᱟᱛᱮ ᱟᱯᱮ ᱪᱟᱥ ᱯᱮ, ᱵᱟᱥ ᱯᱮ, ᱴᱮᱠᱱᱳᱞᱚᱡᱤ ᱤᱭᱩᱡᱽ ᱯᱮ, ᱵᱮᱥ ᱡᱤᱱᱤᱥ, ᱵᱮᱥ ᱰᱟᱦᱟᱨ ᱨᱮ ᱛᱟᱲᱟᱢ ᱯᱮ ᱟᱨ ᱵᱮᱥ ᱦᱚᱨ ᱨᱮ ᱦᱤᱡᱩᱜ ᱯᱮ, ᱮᱱᱠᱷᱟᱱ ᱫᱚ ᱟᱵᱚᱣᱟᱜ ᱥᱳᱥᱟᱭᱴᱤ ᱞᱟᱦᱟᱜᱼᱟ᱾ ᱱᱚᱣᱟ ᱜᱮ ᱜᱚᱜᱚᱭ ᱞᱟᱹᱭ ᱠᱮᱜᱼᱟ᱾ ᱛᱚ ᱦᱮᱸ, ᱱᱚᱣᱟ ᱫᱷᱤᱨᱤ ᱱᱚᱰᱮ ᱠᱚ ᱵᱚᱸᱜᱟ ᱦᱟᱜ ᱠᱟᱱᱟ, ᱱᱚᱣᱟ ᱫᱚ ᱢᱮᱱ ᱛᱷᱟᱱ ᱠᱟᱱᱟ᱾ ᱠᱚ ᱞᱟᱹᱭᱟ ᱡᱮ ᱱᱚᱣᱟ ᱫᱷᱤᱨᱤ ᱫᱚ ᱟᱡ ᱟᱡ ᱛᱮᱜᱮ ᱦᱟᱨᱟᱜᱼᱟ, ᱢᱟᱱᱮ ᱢᱟᱨᱟᱝᱚᱜ ᱠᱟᱱᱟ, ᱚᱱᱠᱟ ᱠᱤᱪᱷᱤ ᱠᱚ ᱞᱟᱹᱭᱟ᱾ ᱱᱚᱰᱮ ᱮᱠᱪᱩᱭᱮᱞᱤ ᱤᱧ ᱥᱟᱞᱟᱜ ᱧᱟᱯᱟᱢ ᱵᱟᱠᱷᱨᱟ ᱯᱩᱱᱟᱢ ᱟᱨ ᱢᱟᱨᱤᱭᱟᱢ ᱠᱤᱱ ᱦᱮᱡ ᱟᱠᱟᱱᱟ, ᱟᱨ ᱱᱚᱛᱮ ᱨᱮ ᱢᱮᱱᱟᱭᱟ ᱢᱟᱥᱩᱢ᱾ ᱟᱫᱚ ᱱᱤᱛᱚᱜ ᱦᱟᱸᱜ ᱡᱚᱛᱚ ᱦᱚᱲ ᱫᱟᱬᱟᱱ ᱞᱮ ᱚᱰᱚᱠᱚᱜ ᱞᱟᱹᱜᱤᱫ, ᱚᱠᱟ ᱥᱮᱫ ᱠᱚ ᱤᱫᱤᱧ ᱠᱟᱱᱟ ᱦᱟᱸᱜ ᱵᱟᱹᱧ ᱵᱟᱲᱟᱭᱟ᱾ ᱥᱮᱞᱯᱷᱤ ᱵᱨᱤᱡᱽ, ᱮᱠᱪᱩᱭᱮᱞᱤ ᱟᱨ ᱢᱤᱫ ᱦᱚᱲ ᱥᱚᱸᱜᱮ, ᱵᱟᱨ ᱦᱚᱲ ᱥᱚᱸᱜᱮ ᱵᱟᱹᱧ ᱧᱟᱯᱟᱢ ᱟᱠᱟᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱥᱮᱯᱷᱟᱞᱤ ᱟᱨ ᱮᱞᱤᱭᱟᱥ᱾ ᱛᱚ ᱩᱱᱠᱤᱱ ᱫᱚ ᱥᱩᱴᱤᱝ ᱠᱤᱱ ᱥᱮᱱ ᱟᱠᱟᱱᱟ ᱥᱮᱞᱯᱷᱤ ᱵᱨᱤᱡᱽ, ᱚᱸᱰᱮ ᱱᱟᱦᱟᱜ ᱵᱚᱱ ᱥᱮᱱᱚᱜᱼᱟ᱾ ᱦᱚᱞᱟ ᱫᱚ ᱯᱨᱮᱢ ᱫᱟ ᱥᱟᱞᱟᱜ ᱟᱨ ᱚᱠᱚᱭ ᱠᱚ ᱥᱟᱞᱟᱜ ᱪᱚ ᱦᱚᱞᱟ ᱟᱹᱰᱤ ᱜᱟᱱ ᱦᱚᱲ ᱥᱟᱞᱟᱜ ᱧᱟᱯᱟᱢ ᱞᱮᱱᱟ, ᱦᱤᱲᱤᱧ ᱠᱤᱫᱟᱹᱧ᱾ ᱟᱨ ᱱᱤᱛᱚᱝ ᱫᱚ ᱟᱞᱮ ᱥᱮᱱᱚᱜ ᱞᱟᱹᱜᱤᱫ ᱞᱮ ᱫᱟᱬᱟᱱ᱾ ᱨᱟᱡᱩ ᱫᱟ ᱥᱠᱩᱴᱤ ᱛᱮ ᱥᱮᱱᱚᱜ ᱠᱟᱱᱟ, ᱟᱞᱮ ᱱᱟᱦᱟᱜ ᱠᱟᱨ ᱛᱮᱞᱮ ᱥᱮᱱᱚᱜ ᱠᱟᱱᱟ᱾ ᱢᱟᱥᱩᱢ ᱢᱟ ᱞᱟᱸᱜᱟ ᱞᱟᱸᱜᱟ ᱜᱤᱧ ᱧᱮᱞᱮ ᱠᱟᱱᱟ, ᱡᱚᱢ ᱟᱠᱟᱫ ᱪᱮ ᱵᱟᱝᱟ ᱛᱟᱨ ᱚᱠᱚᱭ ᱵᱟᱰᱟᱭᱟ᱾ ᱛᱚ ᱟᱞᱮ ᱫᱟᱬᱟᱱ ᱞᱮ ᱚᱰᱚᱠ ᱞᱮᱱ ᱜᱮ, ᱡᱟᱦᱳ ᱱᱩᱠᱩ ᱥᱟᱞᱟᱜ ᱧᱟᱯᱟᱢᱚᱜ ᱨᱮᱭᱟᱜ ᱛᱟᱦᱮᱸ ᱞᱮᱱᱟ, ᱧᱟᱯᱟᱢ ᱮᱱᱟᱹᱧ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱮᱱᱰ ᱤᱧ᱾ ᱛᱮᱦᱮᱧ ᱱᱟᱦᱟᱜ ᱟᱹᱭᱩᱵ ᱵᱮᱲᱟ ᱱᱟᱦᱟᱜ ᱫᱩᱢᱠᱟ ᱠᱷᱚᱱ ᱦᱟᱸᱜ ᱤᱧ ᱨᱩᱣᱟᱹᱲᱟ ᱱᱟᱦᱟᱜ ᱡᱷᱟᱲᱠᱷᱚᱸᱰ, ᱡᱷᱟᱲᱠᱷᱚᱸᱰ ᱠᱷᱚᱱ ᱳᱰᱤᱥᱟ, ᱛᱟᱨᱯᱚᱨᱮ ᱤᱱᱰᱤᱭᱟ ᱵᱟᱦᱨᱮ ᱛᱮ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱛᱤᱨᱞᱟᱹ ᱢᱟᱨᱟᱝ ᱵᱩᱨᱩ᱾